ᱨᱮᱭᱟᱜ ᱢᱟᱭᱟᱢ᱾ ᱥᱟᱱᱟᱢ ᱠᱟᱹᱭ ᱠᱷᱚᱱ ᱥᱟᱯᱷᱟᱣᱟ, ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱠᱟᱹᱭ ᱚᱦᱚᱜᱤ ᱢᱮᱴᱟᱣ ᱞᱮᱱ, ᱵᱮᱜᱚᱨ ᱡᱤᱥᱩ ᱨᱮᱭᱟᱜ ᱢᱟᱭᱟᱢ᱾ ᱤᱧᱤᱧ ᱵᱮᱥ ᱠᱮᱫ ᱛᱮᱦᱚᱸ ᱵᱟᱝ, ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱱᱚᱣᱟ ᱤᱧᱟᱜ ᱟᱥ ᱵᱷᱚᱨᱥᱟ, ᱡᱤᱥᱩ ᱢᱟᱹᱥᱤ ᱨᱮᱭᱟᱜ ᱢᱟᱭᱟᱢ᱾ ᱱᱤᱭᱟᱹ ᱜᱮ ᱛᱤᱧ ᱫᱷᱚᱨᱚᱢ ᱛᱮᱫ, ᱡᱤᱥᱩ ᱢᱟᱹᱥᱤ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱢᱟᱱᱚᱛᱟᱱ ᱜᱚ ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱛᱤᱨᱮ ᱠᱟᱹᱴᱤᱡ ᱞᱮ ᱛᱟᱦᱮᱸ ᱠᱟᱱᱟ, ᱩᱱ ᱡᱚᱠᱷᱮᱡ ᱛᱤᱨᱮ ᱦᱚᱲ ᱠᱚ ᱦᱟᱲᱟᱜ ᱵᱷᱤᱸᱫᱟᱹᱲᱚᱜ ᱠᱟᱱ ᱛᱟᱦᱮᱸ ᱠᱟᱱᱟ ᱥᱮ ᱥᱟᱭᱠᱮᱞ ᱮᱢᱟᱱ ᱠᱷᱚᱱ ᱠᱚ ᱧᱩᱨ ᱛᱟᱹᱱᱤᱡ ᱞᱮᱱᱠᱷᱟᱡ, ᱛᱚ ᱟᱹᱰᱤ ᱞᱮ ᱨᱟᱹᱥᱠᱟᱹᱜ ᱠᱟᱱ ᱛᱟᱦᱮᱸ, ᱠᱟᱹᱴᱤᱡ ᱜᱤᱫᱽᱨᱟᱹ ᱛᱚ᱾ ᱛᱚᱵᱮ ᱡᱩᱫᱟᱹ ᱡᱩᱫᱟᱹ ᱦᱚᱲ ᱡᱩᱫᱟᱹ ᱡᱩᱫᱟᱹ ᱠᱟᱨᱚᱱ ᱛᱮᱠᱚ ᱵᱷᱤᱸᱫᱟᱹᱲᱚᱜ ᱠᱟᱱ ᱛᱟᱦᱮᱸ ᱠᱟᱱᱟ ᱥᱮᱠᱚ ᱧᱩᱨᱩᱜ ᱠᱟᱱ ᱛᱟᱦᱮᱸ ᱠᱟᱱᱟ᱾ ᱚᱠᱚᱭ ᱫᱚ ᱢᱟᱱ ᱞᱤᱭᱟ ᱫᱷᱤᱨᱤ ᱵᱟᱭ ᱧᱮᱞ ᱧᱟᱢ ᱞᱮᱫᱟ ᱟᱨ ᱚᱱᱟᱛᱮ ᱦᱟᱲᱟᱜ ᱵᱷᱤᱸᱫᱟᱹᱲ ᱮᱱᱟ᱾ ᱟᱨ ᱚᱠᱚᱭ ᱪᱚ ᱠᱟᱰᱮᱡ ᱪᱚ ᱥᱟᱦᱟᱱ ᱠᱩᱴᱨᱟᱹ ᱛᱟᱱᱤᱡ ᱪᱚ ᱦᱚᱨ ᱨᱮ ᱛᱟᱦᱮᱸ ᱠᱟᱱᱟ, ᱵᱟᱭ ᱧᱮᱞ ᱧᱟᱢ ᱞᱮᱫᱟ, ᱚᱱᱟᱛᱮ ᱦᱟᱲᱟᱜ ᱵᱷᱤᱸᱫᱟᱹᱲ ᱮᱱ ᱜᱮ᱾ ᱟᱨ ᱚᱱᱟ ᱥᱟᱶ ᱥᱟᱶᱛᱮ ᱢᱤᱫ ᱵᱟᱨ ᱦᱚᱲ ᱫᱚ ᱛᱤᱨᱮ ᱱᱟᱣᱟ ᱱᱟᱣᱟ ᱥᱟᱭᱠᱮᱞ ᱪᱟᱞᱟᱣ ᱠᱚ ᱪᱮᱫᱟ, ᱛᱚᱵᱮ ᱪᱟᱞᱟᱜ ᱠᱟᱱᱟ ᱠᱚ, ᱪᱟᱞᱟᱜ ᱠᱟᱱᱟ, ᱢᱟᱱ ᱞᱤᱭᱟ ᱢᱮᱨᱚᱢ ᱪᱚ ᱪᱤᱞᱤ ᱪᱚᱭ ᱫᱟᱹᱲ ᱟᱹᱜᱩ ᱠᱮᱫ ᱠᱷᱟᱡ ᱜᱮ ᱩᱱᱠᱩ ᱥᱟᱢᱟᱝ ᱨᱮ, ᱵᱟᱠᱚ ᱥᱟᱢᱵᱲᱟᱣ ᱫᱟᱲᱮᱭᱟᱜᱼᱟ, ᱛᱚᱵᱮ ᱥᱟᱭᱠᱮᱞ ᱠᱷᱚᱱ ᱠᱚ ᱧᱩᱨ ᱮᱱ ᱜᱮ᱾ ᱟᱨ ᱚᱱᱟ ᱪᱷᱟᱰᱟ ᱠᱟᱛᱮ ᱡᱩᱫᱤ ᱵᱚᱱ ᱢᱮᱱ ᱠᱷᱟᱡ ᱧᱩ ᱵᱩᱞ ᱦᱚᱲ, ᱩᱱᱠᱩ ᱢᱟᱠᱚ ᱧᱩᱨᱩᱜ ᱜᱮ, ᱩᱱᱠᱩ ᱢᱟᱠᱚ ᱵᱷᱤᱸᱫᱟᱹᱲᱚᱜ ᱜᱮ᱾ ᱛᱚᱵᱮ ᱱᱚᱣᱟ ᱠᱚ ᱧᱮᱞᱛᱮ ᱟᱞᱮ ᱫᱚ ᱠᱷᱩᱵ ᱞᱮ ᱠᱩᱥᱤᱜᱼᱟ, ᱟᱨ ᱞᱮ ᱨᱟᱹᱥᱠᱟᱹᱜ ᱠᱟᱱ ᱛᱟᱦᱮᱸ ᱠᱟᱱᱟ᱾ ᱛᱚᱵᱮ ᱡᱩᱫᱤ ᱦᱚᱲ ᱟᱠᱚ ᱛᱮᱠᱚ ᱵᱷᱤᱸᱫᱟᱹᱲᱚᱜ ᱠᱟᱱ ᱥᱮ ᱟᱠᱚ ᱛᱮᱠᱚ ᱧᱩᱨᱩᱜ ᱠᱟᱱ, ᱚᱱᱟ ᱢᱟᱵᱚᱱ ᱵᱟᱰᱟᱭ ᱜᱮ᱾ ᱢᱮᱱᱠᱷᱟᱱ ᱢᱤᱫ ᱵᱟᱨ ᱟᱞᱮ ᱟᱛᱳ ᱨᱮᱱ ᱜᱤᱫᱽᱨᱟᱹ ᱫᱚ ᱟᱹᱰᱤ ᱵᱚᱫᱢᱟᱥ ᱠᱚ ᱛᱟᱦᱮᱸ ᱠᱟᱱᱟ ᱟᱨ ᱠᱚ ᱵᱚᱫᱢᱟᱥᱤᱭᱮᱫ ᱠᱟᱱ ᱛᱟᱦᱮᱸ ᱠᱟᱱᱟ᱾ ᱩᱱᱠᱩ ᱫᱚ ᱪᱮᱫ ᱠᱚ ᱪᱮᱠᱟᱭᱟ? ᱦᱚᱨ ᱨᱮ ᱢᱤᱫᱴᱮᱡ ᱜᱷᱟᱰᱞᱟᱜ ᱠᱚ ᱞᱟ ᱠᱮᱫ ᱜᱮ ᱟᱨ ᱠᱟᱰᱜᱮ ᱟᱨ ᱥᱟᱠᱟᱢ ᱛᱟᱹᱱᱤᱡ ᱛᱮ ᱚᱱᱟ ᱫᱚ ᱱᱚᱝᱠᱟ ᱠᱚ ᱫᱟᱯᱟᱞ ᱠᱮᱫ ᱜᱮ ᱟᱨ ᱪᱮᱛᱟᱱ ᱠᱷᱚᱡ ᱜᱤᱛᱤᱞ ᱱᱩᱱᱟᱹᱜ ᱢᱚᱡᱽ ᱠᱚ ᱞᱟᱜᱟᱣ ᱠᱮᱫ ᱜᱮ ᱡᱮ ᱱᱚᱝᱠᱟ ᱵᱩᱡᱷᱟᱹᱜᱼᱟ ᱡᱮ ᱚᱱᱟ ᱦᱚᱨ ᱨᱮ ᱫᱚ ᱪᱮᱫ ᱦᱚᱸ ᱡᱟᱦᱟᱱ ᱜᱟᱰᱞᱟᱜ ᱛᱟᱹᱱᱤᱡ ᱫᱚ ᱵᱟᱹᱱᱩᱜ ᱞᱮᱠᱟ, ᱟᱹᱰᱤ ᱢᱚᱡᱽ ᱠᱚ ᱫᱟᱯᱟᱞ ᱡᱩᱛ ᱠᱮᱫ ᱜᱮ᱾ ᱟᱨ ᱥᱟᱺᱜᱤᱧ ᱠᱷᱚᱱ ᱩᱱᱠᱩ ᱫᱚᱠᱚ ᱠᱚᱭᱚᱜ ᱠᱟᱜᱼᱟ ᱟᱨ ᱠᱚ ᱧᱮᱞᱟ ᱚᱠᱚᱭ ᱦᱚᱲ ᱠᱚ ᱪᱟᱞᱟᱜ ᱠᱟᱱᱟ ᱚᱱᱠᱟᱛᱮ᱾ ᱟᱨ ᱡᱩᱫᱤ ᱡᱟᱦᱟᱸᱭ ᱚᱱᱟ ᱨᱮᱠᱚ ᱠᱷᱟᱹᱲᱤ ᱧᱩᱨ ᱮᱱ, ᱛᱚᱵᱮ ᱫᱚ ᱠᱷᱩᱵ ᱠᱚ ᱞᱟᱸᱫᱟ ᱵᱟᱲᱟ ᱠᱮᱫ ᱜᱮ᱾ ᱢᱮᱱᱠᱷᱟᱱ ᱩᱱᱠᱩ ᱫᱚᱠᱚ ᱠᱩᱥᱤᱭᱮᱱ ᱜᱮ, ᱩᱱᱠᱩ ᱫᱚᱠᱚ ᱨᱟᱹᱥᱠᱟᱹᱭᱮᱱ ᱜᱮ᱾ ᱢᱮᱱᱠᱷᱟᱱ ᱚᱱᱟ ᱡᱟᱭᱜᱟ ᱨᱮᱜᱮ ᱦᱟᱲᱟᱢ ᱦᱚᱲ ᱫᱚ ᱩᱱᱠᱩ ᱠᱷᱩᱵ ᱠᱚ ᱨᱩᱦᱮᱫ ᱵᱟᱲᱟ ᱠᱮᱫ ᱠᱚᱜᱮ᱾ ᱛᱤᱨᱮᱠᱚ ᱵᱟᱰᱟᱭ ᱠᱮᱫᱟ ᱡᱮ ᱱᱩᱠᱩ ᱜᱤᱫᱽᱨᱟᱹ ᱫᱚ ᱱᱚᱝᱠᱟᱱ ᱠᱟᱹᱢᱤ ᱠᱚ ᱠᱟᱹᱢᱤᱭᱮᱫᱟ, ᱛᱚᱵᱮ ᱠᱚ ᱨᱩᱦᱮᱫ ᱵᱟᱲᱟ ᱠᱮᱫ ᱠᱚᱜᱮ᱾ ᱛᱚᱵᱮ ᱛᱮᱦᱮᱧᱟᱜ ᱥᱚᱥᱛᱚᱨ ᱨᱮᱭᱟᱜ ᱠᱟᱛᱷᱟ ᱫᱚ ᱱᱚᱣᱟ ᱠᱤᱥᱟᱹ ᱥᱚᱸᱜᱮ ᱛᱷᱚᱲᱟ ᱡᱩᱨᱤ ᱞᱮᱠᱟᱜᱮ ᱟᱸᱡᱚᱢᱚᱜᱼᱟ᱾ ᱟᱫᱚ ᱚᱱᱟᱛᱮ ᱫᱮᱞᱟ ᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱜᱮ ᱥᱚᱢᱵᱟᱫ 17 ᱦᱟᱹᱴᱤᱧ ᱨᱮᱱᱟᱜ ᱯᱟᱹᱦᱤᱞ ᱠᱟᱹᱞᱤ ᱠᱷᱚᱱ 10 ᱠᱟᱹᱞᱤ ᱨᱮᱵᱚᱱ ᱧᱮᱞᱟ᱾ ᱱᱚᱰᱮ ᱢᱮᱱᱮᱫ ᱠᱟᱱᱟ, ᱡᱤᱥᱩ ᱫᱚ ᱟᱡ ᱨᱮᱱ ᱪᱮᱞᱟ ᱠᱚᱭ ᱢᱮᱛᱟᱫ ᱠᱚᱣᱟ, ᱠᱟᱹᱭ ᱦᱚᱨᱛᱮ ᱤᱫᱤ ᱠᱚ ᱞᱟᱹᱜᱤᱫ ᱩᱥᱠᱟᱹᱣ ᱫᱚ ᱦᱤᱡᱩᱜ ᱛᱮᱦᱚᱸ ᱦᱤᱡᱩᱜ ᱜᱮᱭᱟ, ᱢᱮᱱᱠᱷᱟᱱ ᱦᱟᱭ ᱩᱱᱤ ᱦᱚᱲ ᱫᱚ, ᱚᱱᱮ ᱚᱠᱚᱭ ᱦᱚᱛᱮᱛᱮ ᱚᱱᱟ ᱩᱥᱠᱟᱹᱣ ᱦᱤᱡᱩᱜ ᱠᱟᱱ᱾ ᱱᱩᱠᱩ ᱦᱩᱰᱤᱧ ᱠᱚ ᱢᱩᱫᱽᱨᱮ ᱡᱟᱦᱟᱸᱭ ᱜᱮ ᱢᱤᱫ ᱜᱚᱴᱮᱱ ᱠᱟᱹᱭ ᱦᱚᱨ ᱛᱮᱭᱮ ᱤᱫᱤᱭᱮ, ᱮᱸᱰᱮᱠᱷᱟᱱ ᱩᱱᱤ ᱫᱚ ᱦᱚᱴᱚᱜ ᱨᱮ ᱡᱟᱱᱛᱤ ᱫᱷᱤᱨᱤ ᱟᱠᱟᱣᱟᱭ ᱛᱮ ᱫᱟᱹᱨᱭᱟᱹᱣ ᱨᱮ ᱠᱷᱟᱫᱽᱞᱮ ᱜᱤᱰᱤ ᱠᱟᱭ ᱵᱷᱟᱜᱮ ᱦᱩᱭᱩᱜᱼᱟ᱾ ᱢᱮᱱ ᱥᱚᱱᱛᱚᱨᱚᱜ ᱯᱮ, ᱟᱢᱨᱮᱱ ᱵᱚᱭᱦᱟ ᱟᱢ ᱵᱤᱨᱩᱫᱷ ᱨᱮᱭᱮ ᱠᱟᱹᱭ ᱞᱮᱨᱮ ᱪᱮᱦᱟᱣᱮᱢ, ᱟᱨ ᱠᱟᱹᱭ ᱠᱷᱚᱱ ᱢᱚᱱᱮ ᱟᱹᱪᱩᱨ ᱞᱮᱛᱟᱭ ᱠᱷᱟᱱ ᱩᱱᱤ ᱫᱚ ᱤᱠᱟᱹ ᱠᱟᱭ ᱢᱮ᱾ ᱫᱤᱱ ᱨᱮ ᱮᱭᱟᱭ ᱫᱷᱟᱣ ᱟᱢ ᱵᱤᱨᱩᱫᱷ ᱨᱮᱭᱮ ᱠᱟᱹᱭ ᱞᱮᱠᱷᱟᱱ ᱟᱨ ᱮᱭᱟᱭ ᱫᱷᱟᱣ ᱜᱮ ᱦᱮᱡ ᱠᱟᱛᱮᱭᱮ ᱢᱮᱱ, "ᱠᱟᱥᱛᱟᱣᱚᱜ ᱠᱟᱹᱱᱟᱹᱧ", ᱮᱸᱰᱮᱠᱷᱟᱱ ᱩᱱᱤ ᱫᱚ ᱤᱠᱟᱹ ᱠᱟᱭ ᱢᱮ᱾ ᱩᱱᱠᱩ 12 ᱟᱯᱚᱥᱛᱚᱞ ᱠᱚᱫᱚ ᱯᱨᱚᱵᱷᱩ ᱠᱚ ᱢᱮᱛᱟᱫᱮᱭᱟ, "ᱟᱞᱮᱭᱟᱜ ᱵᱤᱥᱣᱟᱹᱥ ᱵᱟᱲᱮ ᱵᱟᱹᱲᱛᱤ ᱠᱟᱛᱟᱞᱮᱢ᱾" ᱯᱨᱚᱵᱷᱩᱭ ᱢᱮᱱ ᱠᱮᱫᱟ, "ᱢᱤᱫᱴᱮᱱ ᱛᱩᱲᱤ ᱡᱟᱝ ᱤᱱᱟᱹᱜ ᱯᱟᱹᱛᱭᱟᱹᱣ ᱛᱟᱦᱮᱱ ᱛᱟᱯᱮ ᱟᱨ ᱱᱚᱣᱟ ᱞᱚᱣᱟ ᱫᱟᱨᱮ ᱯᱮ ᱢᱮᱛᱟᱜ, 'ᱨᱮᱦᱮᱫ ᱥᱩᱫᱷᱟᱹ ᱛᱩᱫᱩᱜ ᱢᱮ, ᱛᱩᱫᱩᱜ ᱛᱮ ᱡᱟᱞᱟᱯᱩᱨᱤ ᱨᱮ ᱠᱷᱟᱫᱽᱞᱤᱜ ᱢᱮ,' ᱟᱨ ᱤᱱᱟᱹ ᱛᱮᱜᱮ ᱚᱱᱟ ᱫᱟᱨᱮ ᱫᱚ ᱟᱯᱮᱭᱟᱜ ᱠᱟᱛᱷᱟᱭ ᱟᱸᱡᱚᱢ ᱛᱟᱯᱮᱭᱟ᱾" ᱟᱯᱮ ᱢᱩᱫᱽᱨᱮ ᱚᱠᱚᱭ ᱢᱮᱱᱟᱭᱟ, ᱚᱱᱮ ᱩᱱᱤ ᱫᱚ ᱥᱤᱭᱟᱹᱜ ᱠᱟᱱ ᱜᱩᱯᱤ ᱜᱩᱞᱟᱢ ᱢᱮᱱᱟᱭ ᱛᱟᱭ, ᱟᱨ ᱩᱱᱤ ᱜᱩᱞᱟᱢ ᱢᱟᱴᱷ ᱠᱷᱚᱱ ᱥᱮ ᱠᱷᱮᱛ ᱠᱷᱚᱱ ᱦᱮᱡ ᱞᱮᱱ ᱨᱮ ᱠᱤᱥᱟᱹᱬ ᱫᱚ ᱪᱮᱫ ᱩᱥᱟᱹᱨᱟ ᱛᱮ ᱡᱚᱢ ᱞᱟᱹᱜᱤᱫ ᱫᱩᱲᱩᱵ ᱮ ᱢᱮᱛᱟᱭᱟ? ᱱᱚᱣᱟ ᱫᱚ ᱢᱤᱫᱴᱮᱡ ᱥᱟᱣᱟᱞ ᱯᱨᱚᱵᱷᱩᱭ ᱠᱩᱞᱤ ᱠᱮᱫ ᱠᱚᱣᱟ᱾ ᱚᱱᱠᱟ ᱫᱚ ᱵᱟᱝ, ᱩᱱᱤ ᱫᱚ ᱦᱮᱡ ᱠᱟᱛᱮ ᱡᱚᱢ ᱞᱟᱹᱜᱤᱫ ᱫᱚ ᱵᱟᱭ ᱫᱩᱲᱩᱵᱼᱟ᱾ ᱢᱮᱱᱫᱟ, ᱚᱱᱠᱟ ᱫᱚ ᱵᱟᱝ, ᱵᱤᱪᱠᱚᱢ ᱢᱮᱛᱟᱭᱟ, "ᱡᱚᱢᱟᱜ ᱛᱮᱭᱟᱨᱟᱹᱧ ᱢᱮ, ᱟᱨ ᱟᱹᱣᱨᱤᱧ ᱡᱚᱢ ᱧᱩᱭ ᱦᱟᱹᱵᱤᱡ ᱰᱟᱸᱰᱟ ᱯᱟᱴᱷᱮ ᱠᱟᱛᱮ ᱥᱟᱵ ᱥᱩᱨᱟᱹᱧ ᱢᱮ, ᱟᱨ ᱚᱱᱟ ᱛᱟᱭᱚᱢ ᱫᱚ ᱟᱢᱮᱢ ᱡᱚᱢᱟ᱾" ᱟᱫᱚ ᱩᱱᱤ ᱜᱩᱛᱤ ᱚᱱᱮᱭᱮ ᱦᱩᱠᱩᱢ ᱟᱫᱮ ᱞᱮᱠᱟᱭ ᱠᱟᱹᱢᱤ ᱠᱮᱫ ᱛᱮ ᱠᱤᱥᱟᱹᱬ ᱫᱚ ᱪᱮᱫ ᱵᱟᱭ ᱥᱟᱨᱦᱟᱣᱮᱭᱟ? ᱚᱱᱠᱟ ᱜᱮ ᱤᱥᱚᱨᱟᱜ ᱦᱩᱠᱩᱢ ᱞᱮᱠᱟ ᱥᱟᱱᱟᱢᱟᱜ ᱠᱟᱹᱢᱤ ᱛᱟᱭᱚᱢ ᱟᱯᱮ ᱫᱚ ᱢᱮᱱ ᱯᱮ, "ᱚᱠᱟᱹᱡᱩᱣᱟᱹ ᱜᱩᱛᱤ ᱠᱚ ᱠᱟᱱᱟᱞᱮ, ᱚᱠᱟᱴᱟᱜ ᱠᱟᱹᱢᱤ ᱞᱮᱠ ᱛᱟᱦᱮᱸ ᱠᱟᱱ ᱛᱟᱞᱮ, ᱮᱠᱮᱱ ᱤᱱᱟᱹ ᱜᱮᱞᱮ ᱠᱟᱹᱢᱤ ᱟᱠᱟᱫᱟ᱾" ᱛᱚᱵᱮ ᱛᱮᱦᱮᱧᱟᱜ ᱱᱚᱣᱟ ᱥᱚᱥᱛᱚᱨ ᱨᱮᱭᱟᱜ ᱵᱚᱦᱚᱜ ᱠᱟᱛᱷᱟ ᱫᱚᱧ ᱫᱚᱦᱚ ᱟᱠᱟᱫᱟ, ᱠᱟᱹᱭ ᱦᱚᱨ ᱠᱷᱚᱱ ᱦᱚᱲ ᱠᱚ ᱵᱟᱧᱪᱟᱣ ᱠᱚ᱾ ᱠᱟᱹᱭ ᱦᱚᱨ ᱠᱷᱚᱱ ᱦᱚᱲ ᱠᱚ ᱵᱟᱧᱪᱟᱣ ᱠᱚ᱾ ᱛᱚᱵᱮ ᱱᱚᱣᱟ ᱠᱚ ᱠᱟᱛᱷᱟ ᱛᱮ ᱯᱨᱚᱵᱷᱩ ᱡᱤᱥᱩ ᱢᱟᱹᱥᱤ ᱫᱚ ᱪᱮᱫ ᱢᱮᱱᱮᱫ ᱠᱟᱱᱟ? ᱥᱮ ᱪᱮᱫ ᱮ ᱢᱮᱱᱮᱫ ᱠᱟᱱᱟ? ᱯᱟᱹᱦᱤᱞ ᱠᱟᱛᱷᱟ, ᱢᱟᱱᱣᱟ ᱠᱚ ᱠᱟᱹᱭ ᱨᱮ ᱧᱩᱨᱦᱟᱹ ᱠᱚ ᱨᱮᱭᱟᱜ ᱫᱟᱲᱮ ᱟᱢ ᱴᱷᱮᱱ ᱢᱮᱱᱟᱜᱼᱟ᱾ ᱢᱟᱱᱣᱟ ᱠᱚ ᱠᱟᱹᱭ ᱨᱮ ᱧᱩᱨᱦᱟᱹ ᱠᱚ ᱨᱮᱭᱟᱜ ᱫᱟᱲᱮ ᱟᱢ ᱴᱷᱮᱱ ᱢᱮᱱᱟᱜᱼᱟ᱾ ᱡᱩᱫᱤ ᱯᱟᱹᱦᱤᱞ ᱠᱟᱹᱞᱤ ᱨᱮᱵᱚᱱ ᱧᱮᱞ ᱞᱮᱠᱷᱟᱱ, ᱱᱚᱰᱮ ᱢᱮᱱᱫᱟ, ᱡᱤᱥᱩ ᱫᱚ ᱟᱡ ᱨᱮᱱ ᱪᱮᱞᱟ ᱠᱚᱭ ᱢᱮᱛᱟᱫ ᱠᱚᱣᱟ, ᱠᱟᱹᱭ ᱦᱚᱨᱛᱮ ᱤᱫᱤ ᱠᱚ ᱞᱟᱹᱜᱤᱫ ᱩᱥᱠᱟᱹᱣ ᱫᱚ ᱦᱤᱡᱩᱜ ᱛᱮᱦᱚᱸ ᱦᱤᱡᱩᱜ ᱜᱮᱭᱟ, ᱢᱮᱱᱠᱷᱟᱱ ᱦᱟᱭ ᱩᱱᱤ ᱦᱚᱲ ᱫᱚ, ᱚᱱᱮ ᱚᱠᱚᱭ ᱦᱚᱛᱮᱛᱮ ᱚᱱᱟ ᱩᱥᱠᱟᱹᱣ ᱦᱤᱡᱩᱜ ᱠᱟᱱ᱾ ᱱᱩᱠᱩ ᱦᱩᱰᱤᱧ ᱠᱚ ᱢᱩᱫᱽᱨᱮ ᱡᱟᱦᱟᱸᱭ ᱜᱮ ᱢᱤᱫ ᱜᱚᱴᱮᱱ ᱠᱟᱹᱭ ᱦᱚᱨ ᱛᱮᱭ ᱤᱫᱤᱭᱮᱫᱮ ᱠᱷᱟᱱ, ᱮᱸᱰᱮᱠᱷᱟᱱ ᱩᱱᱤ ᱫᱚ ᱦᱚᱴᱚᱜ ᱨᱮ ᱡᱟᱱᱛᱤ ᱫᱷᱤᱨᱤ ᱟᱠᱟᱣᱟᱭ ᱛᱮ ᱫᱟᱹᱨᱭᱟᱹᱣ ᱨᱮ ᱠᱷᱟᱫᱽᱞᱮ ᱜᱤᱰᱤ ᱠᱟᱭ ᱜᱮ ᱵᱷᱟᱜᱮ ᱦᱩᱭᱩᱜᱼᱟ᱾ ᱡᱩᱫᱤ ᱢᱤᱫᱴᱮᱡ ᱮᱴᱟᱜ ᱴᱨᱟᱱᱥᱞᱮᱥᱚᱱ ᱨᱮᱵᱚᱱ ᱧᱮᱞ ᱞᱮᱠᱷᱟᱱ, ᱚᱸᱰᱮ ᱛᱷᱚᱲᱟ ᱯᱟᱥᱮᱡ ᱟᱨᱦᱚᱸ ᱵᱟᱹᱲᱛᱤ ᱯᱩᱥᱴᱟᱹᱣᱚᱜ ᱠᱟᱱᱟ᱾ ᱚᱸᱰᱮᱭ ᱢᱮᱱᱫᱟ, ᱟᱫᱚ ᱟᱡ ᱨᱮᱱ ᱪᱮᱞᱟ ᱠᱚᱭ ᱢᱮᱛᱟᱫ ᱠᱚᱣᱟ, ᱛᱟᱹᱠᱤᱡ ᱟᱜ ᱠᱚ ᱵᱟᱝ ᱦᱤᱡᱩᱜ ᱫᱚ ᱚᱦᱚ ᱦᱩᱭ ᱫᱟᱲᱮ ᱞᱮᱱᱟ, ᱢᱮᱱᱠᱷᱟᱱ ᱚᱠᱚᱭ ᱦᱚᱛᱮᱛᱮ ᱚᱱᱟ ᱦᱤᱡᱩᱜ ᱠᱟᱱ, ᱩᱱᱤ ᱨᱮᱫᱚ ᱦᱟᱭ᱾ ᱱᱩᱠᱩ ᱠᱟᱹᱴᱤᱡ ᱠᱚ ᱢᱩᱫᱽᱨᱮ ᱢᱤᱫ ᱜᱚᱴᱮᱱᱮ ᱛᱟᱹᱠᱤᱡ ᱟᱪᱚᱭᱮ ᱠᱷᱚᱱ ᱫᱚ ᱵᱤᱪᱠᱚᱢ ᱦᱚᱴᱚᱜ ᱨᱮ ᱡᱟᱱᱛᱤ ᱫᱷᱤᱨᱤ ᱟᱠᱟᱣᱟᱭ ᱛᱮ ᱡᱟᱞᱟᱯᱩᱨᱤ ᱨᱮ ᱠᱷᱟᱫᱽᱞᱮ ᱟᱪᱚᱜ ᱜᱮ ᱩᱱᱤ ᱞᱟᱹᱜᱤᱫ ᱯᱚᱨᱦᱚᱣᱟᱱᱟ᱾ ᱠᱟᱹᱭ ᱦᱚᱨᱛᱮ ᱤᱫᱤ ᱠᱚ ᱞᱟᱹᱜᱤᱫ ᱩᱥᱠᱟᱹᱣ ᱠᱚ ᱥᱮ ᱛᱟᱹᱠᱤᱡ ᱟᱜ ᱠᱚ ᱟᱹᱜᱩᱭ ᱦᱚᱲ ᱞᱟᱹᱜᱤᱫ ᱱᱚᱰᱮ ᱯᱨᱚᱵᱷᱩ ᱡᱤᱥᱩ ᱢᱟᱹᱥᱤ ᱫᱚ ᱟᱹᱰᱤ ᱛᱮᱫ ᱟᱹᱰᱤ ᱢᱟᱨᱟᱝ ᱠᱟᱛᱷᱟᱭ ᱨᱚᱲ ᱟᱠᱟᱫᱟ, ᱟᱹᱰᱤ ᱛᱮᱫ ᱟᱹᱰᱤ ᱞᱟᱹᱴᱩ ᱠᱟᱛᱷᱟᱭ ᱨᱚᱲ ᱟᱠᱟᱫᱟ᱾ ᱦᱚᱲ ᱠᱚ ᱟᱠᱚᱛᱮ ᱡᱩᱫᱤ ᱠᱟᱹᱭ ᱨᱮᱠᱚ ᱧᱩᱨᱦᱟᱹᱜ ᱠᱷᱟᱱ, ᱠᱚ ᱧᱩᱨᱦᱟᱹ ᱫᱟᱲᱮᱭᱟᱜᱼᱟ᱾ ᱟᱨ ᱟᱭᱢᱟ ᱦᱚᱲ ᱛᱮᱦᱮᱧ ᱠᱟᱹᱭ ᱨᱮᱠᱚ ᱧᱩᱨᱩᱜ ᱠᱟᱱᱟ᱾ ᱢᱮᱱᱠᱷᱟᱱ ᱡᱩᱫᱤ ᱟᱢ ᱢᱤᱫᱴᱮᱱ ᱦᱚᱲ ᱡᱩᱫᱤ ᱠᱟᱹᱭ ᱨᱮᱢ ᱧᱩᱨᱦᱟᱹᱭᱮᱫᱮ ᱠᱷᱟᱱ, ᱛᱚᱵᱮ ᱱᱚᱣᱟ ᱫᱚ ᱤᱥᱥᱚᱨᱟᱜ ᱱᱚᱡᱚᱨ ᱨᱮ ᱟᱹᱰᱤ ᱛᱮᱫ ᱟᱹᱰᱤ ᱢᱟᱨᱟᱝ ᱠᱟᱛᱷᱟ ᱠᱟᱱᱟ᱾ ᱟᱨ ᱱᱚᱣᱟ ᱞᱟᱹᱜᱤᱫ ᱜᱮ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ ᱡᱮ ᱟᱢ ᱫᱚ ᱡᱮᱢᱚᱱ ᱢᱤᱫᱴᱮᱱ ᱮᱴᱟᱜ ᱦᱚᱲ ᱡᱮᱢᱚᱱ ᱠᱟᱹᱭ ᱨᱮ ᱟᱞᱚᱢ ᱧᱩᱨᱦᱟᱹᱭᱮ᱾ ᱪᱮᱫ ᱞᱮᱠᱟ? ᱱᱚᱣᱟ ᱤᱧᱟᱹᱜ ᱠᱟᱹᱴᱤᱡ ᱨᱮᱭᱟᱜ ᱚᱠᱟ ᱠᱤᱥᱟᱹᱧ ᱞᱟᱹᱭ ᱠᱮᱫ, ᱚᱱᱟ ᱨᱮᱵᱚᱱ ᱧᱮᱞ ᱠᱮᱫᱟ ᱡᱮ ᱦᱚᱲ ᱫᱚ ᱟᱠᱚ ᱛᱮᱦᱚᱸ ᱠᱚ ᱵᱷᱤᱸᱫᱟᱹᱲᱚᱜᱼᱟ ᱥᱮ ᱟᱠᱚ ᱛᱮᱦᱚᱸ ᱠᱚ ᱧᱩᱨᱩᱜ ᱜᱮᱭᱟ᱾ ᱢᱮᱱᱠᱷᱟᱱ ᱡᱩᱫᱤ ᱦᱚᱨ ᱨᱮ ᱜᱷᱟᱰᱞᱟᱜ ᱞᱟ ᱠᱟᱛᱮ ᱡᱩᱫᱤ ᱩᱱᱠᱩᱢ ᱵᱷᱤᱸᱫᱟᱹᱲ ᱦᱚᱪᱚᱭᱮᱫ ᱠᱚ ᱟᱨ ᱩᱱᱠᱩᱢ ᱧᱩᱨᱦᱟᱹ ᱦᱚᱪᱚᱭᱮᱫ ᱠᱚ, ᱛᱚᱵᱮ ᱚᱱᱟ ᱫᱚ ᱢᱚᱡᱽ ᱠᱟᱛᱷᱟ ᱫᱚ ᱵᱟᱝ ᱠᱟᱱᱟ᱾ ᱡᱩᱫᱤ ᱵᱚᱱ ᱧᱮᱞ ᱞᱮᱠᱷᱟᱡ ᱨᱩᱢᱤ ᱠᱚ, ᱚᱱᱟ ᱨᱮᱱᱟᱝ 14 ᱦᱟᱹᱴᱤᱧ ᱨᱮᱱᱟᱝ 21 ᱠᱟᱹᱞᱤ ᱨᱮ ᱱᱚᱰᱮᱭ ᱢᱮᱱᱮᱫ ᱠᱟᱱᱟ, ᱡᱤᱞ ᱡᱚᱢ, ᱱᱚᱰᱮ ᱫᱚ ᱥᱟᱫᱷᱟᱨᱚᱱ ᱡᱤᱞ ᱡᱚᱢ ᱨᱮᱭᱟᱜ ᱠᱟᱛᱷᱟ ᱫᱚ ᱵᱟᱭ ᱨᱚᱲᱮᱫ ᱠᱟᱱᱟ᱾ ᱚᱱᱟ ᱡᱟᱢᱟᱱᱟ ᱨᱮ ᱦᱚᱲ ᱫᱚ ᱢᱩᱱᱫᱤᱞ ᱠᱚᱨᱮ ᱡᱟᱱᱣᱟᱨ ᱠᱚᱠᱚ, ᱫᱟᱲᱮ ᱠᱚᱠᱚ ᱥᱟᱢᱟᱝ ᱮᱫ ᱠᱚ ᱠᱟᱱ ᱛᱟᱦᱮᱸ ᱠᱟᱱᱟ᱾ ᱟᱨ ᱤᱱᱟᱹ ᱛᱟᱭᱚᱢ ᱪᱮᱫ ᱠᱚ ᱪᱤᱠᱟᱹᱭᱮᱫ ᱠᱟᱱ ᱛᱟᱦᱮᱸ ᱠᱟᱱᱟ? ᱩᱱᱠᱩᱣᱟᱜ ᱡᱤᱞ ᱫᱚ ᱵᱟᱡᱟᱨ ᱨᱮᱠᱚ ᱟᱹᱠᱷᱨᱤᱧᱮᱫ ᱠᱟᱱ ᱛᱟᱦᱮᱸ ᱠᱟᱱᱟ᱾ ᱟᱨ ᱚᱱᱟ ᱡᱟᱢᱟᱱᱟ ᱨᱮ ᱱᱩᱠᱩ ᱵᱤᱥᱣᱟᱹᱥᱤ ᱦᱚᱲ ᱫᱚ ᱱᱚᱣᱟ ᱠᱚ ᱢᱮᱱᱮᱫ ᱠᱟᱱ ᱛᱟᱦᱮᱸ ᱠᱟᱱᱟ, ᱡᱮᱦᱮᱛᱩ ᱱᱩᱠᱩ ᱡᱟᱱᱣᱟᱨ ᱫᱚ ᱢᱤᱫ ᱨᱚᱠᱚᱢ ᱛᱮ ᱢᱩᱱᱫᱤᱞ ᱨᱮ ᱫᱟᱲᱮ ᱠᱚ ᱥᱟᱢᱟᱝ ᱞᱮᱱᱟ, ᱚᱱᱟᱛᱮ ᱩᱱᱠᱩᱣᱟᱜ ᱡᱤᱞ ᱡᱚᱢ ᱫᱚ ᱵᱟᱝ ᱞᱮᱠ ᱠᱟᱱᱟ᱾ ᱛᱚᱵᱮ ᱱᱚᱰᱮ ᱢᱮᱱ ᱮᱫᱟ, ᱡᱤᱞ ᱡᱚᱢ, ᱚᱱᱟ ᱫᱟᱲᱮ ᱥᱟᱢᱟᱝᱟᱜ ᱡᱤᱞ ᱡᱚᱢ ᱥᱮ ᱫᱟᱨᱠᱷᱟ ᱨᱟᱥᱟ ᱧᱩᱭ ᱥᱮ ᱱᱚᱝᱠᱟᱱᱟᱜ ᱠᱟᱹᱢᱤ ᱞᱮᱠ ᱫᱚ ᱵᱟᱝ ᱠᱟᱱᱟ, ᱚᱱᱮ ᱚᱠᱟᱴᱟᱜ ᱛᱮ ᱟᱢᱨᱮᱱ ᱵᱚᱭᱦᱟᱭ ᱛᱟᱹᱠᱤᱡ ᱵᱚᱛᱮᱡ ᱠᱚ᱾ ᱱᱚᱰᱮ ᱯᱚᱞᱩᱥ ᱮ ᱢᱮᱱᱮᱫ ᱠᱟᱱᱟ ᱡᱮ ᱱᱚᱝᱠᱟᱱᱟᱜ ᱠᱟᱹᱢᱤ ᱟᱞᱚᱢ ᱠᱟᱹᱢᱤᱭᱟ, ᱚᱠᱟᱴᱟᱜ ᱠᱟᱹᱢᱤ ᱛᱮ ᱟᱢᱨᱮᱱ ᱵᱚᱭᱦᱟ ᱛᱟᱹᱠᱤᱡ ᱫᱟᱲᱮᱭᱟᱜ ᱥᱮ ᱟᱢᱨᱮᱱ ᱵᱚᱭᱦᱟ ᱠᱟᱹᱭ ᱨᱮ ᱧᱩᱨᱦᱟᱹ ᱫᱟᱲᱮᱭᱟᱜ᱾ ᱢᱤᱫ ᱵᱟᱨ ᱮᱠᱡᱟᱢᱯᱚᱞ ᱱᱚᱰᱮ ᱞᱟᱹᱞᱟᱹᱭ ᱥᱟᱱᱟᱭᱮᱫᱤᱧ ᱠᱟᱱᱟ᱾ ᱤᱧ ᱜᱚ ᱦᱚᱲ ᱛᱤᱨᱮ ᱤᱧ ᱯᱨᱚᱵᱷᱩ ᱡᱤᱥᱩ ᱢᱟᱹᱥᱤᱧ ᱟᱸᱜᱚᱪ ᱠᱮᱫᱮᱭᱟ, ᱟᱨ ᱤᱧᱟᱹᱜ ᱡᱤᱵᱚᱱ ᱵᱚᱫᱚᱞ ᱮᱱᱟ᱾ ᱟᱭᱢᱟ ᱨᱚᱠᱚᱢᱟᱜ ᱱᱮᱥᱟ ᱠᱚᱨᱮ ᱤᱧᱟᱹᱜ ᱡᱤᱵᱚᱱ ᱛᱟᱦᱮᱸ ᱠᱟᱱ ᱛᱤᱧᱟᱹ, ᱟᱨ ᱚᱱᱟ ᱠᱷᱚᱱ ᱛᱤᱨᱮ ᱤᱧᱟᱹᱜ ᱡᱤᱵᱚᱱ ᱵᱚᱫᱚᱞ ᱮᱱᱟ, ᱛᱚᱵᱮ ᱤᱧ ᱜᱚ ᱫᱚ ᱱᱚᱣᱟᱭ ᱵᱟᱰᱟᱭ ᱠᱮᱫᱟ ᱡᱮ ᱤᱧᱟᱹᱜ ᱠᱟᱸᱫᱷᱟ ᱨᱮ ᱥᱮ ᱤᱧ ᱡᱟᱦᱟᱸ ᱪᱷᱮᱛᱨᱮ, ᱤᱧᱟᱹᱜ ᱨᱩᱢ ᱡᱟᱦᱟᱸ ᱨᱮ ᱤᱧᱤᱧ ᱛᱟᱦᱮᱱ ᱠᱟᱱ ᱛᱟᱦᱮᱸᱫ, ᱚᱱᱛᱮ ᱫᱚ ᱪᱮᱫ ᱦᱚᱸ ᱱᱚᱝᱠᱟᱱ ᱡᱤᱱᱤᱥ ᱵᱟᱝ ᱤᱫᱤ ᱦᱩᱭᱩᱜᱼᱟ, ᱦᱟᱺᱰᱤ, ᱯᱟᱹᱣᱨᱟᱹ, ᱮᱢᱟᱱ ᱛᱮᱭᱟᱜ ᱱᱚᱝᱠᱟᱱᱟᱜ ᱡᱤᱱᱤᱥ ᱚᱸᱰᱮ ᱵᱟᱝ ᱤᱫᱤ ᱦᱩᱭᱩᱜᱼᱟ᱾ ᱟᱨ ᱵᱟᱹᱭ ᱵᱟᱹᱭ ᱛᱮ ᱩᱱᱤ ᱟᱡ ᱱᱤᱡᱮ ᱦᱚᱸ ᱦᱟᱺᱰᱤ ᱧᱩᱭ ᱵᱟᱹᱜᱤ ᱠᱮᱫᱟ᱾ ᱮᱱᱛᱮᱭ ᱢᱮᱱᱫᱟ, "ᱵᱟᱝ, ᱱᱚᱣᱟ ᱫᱚ ᱵᱟᱹᱲᱤᱡ ᱡᱤᱱᱤᱥ ᱠᱟᱱᱟ, ᱦᱚᱲᱢᱚᱭ ᱵᱟᱹᱲᱤᱡ ᱮᱫ ᱠᱟᱱᱟ", ᱟᱨ ᱱᱚᱝᱠᱟ ᱞᱮᱠᱟᱛᱮ ᱵᱟᱹᱭ ᱵᱟᱹᱭ ᱛᱮ ᱩᱱᱤᱭ ᱵᱟᱹᱜᱤ ᱠᱮᱫᱟ᱾ ᱢᱮᱱᱠᱷᱟᱱ ᱢᱤᱫ ᱫᱤᱱ ᱱᱚᱝᱠᱟᱱᱟᱜ ᱜᱷᱚᱴᱱᱟ ᱜᱷᱚᱴᱟᱣ ᱮᱱᱟ, ᱚᱠᱟᱨᱮᱭ ᱧᱮᱞ ᱠᱮᱫ ᱠᱚᱣᱟ ᱡᱮ ᱤᱥᱟᱹᱭ ᱦᱚᱲ, ᱚᱱᱟ ᱪᱷᱮᱛᱨᱚ ᱨᱮᱱ ᱤᱥᱟᱹᱭ ᱦᱚᱲ, ᱡᱟᱦᱟᱸᱭ ᱫᱚ ᱟᱹᱰᱤ ᱛᱮ ᱟᱹᱰᱤ ᱞᱮᱠᱢᱟᱱ ᱦᱚᱲ ᱠᱚᱠᱚ ᱛᱟᱦᱮᱸ ᱠᱟᱱ, ᱩᱱᱠᱩ ᱢᱤᱫ ᱫᱤᱱ ᱦᱟᱺᱰᱤ ᱧᱩᱭ ᱧᱮᱞ ᱠᱮᱫ ᱠᱚᱣᱟ᱾ ᱟᱨ ᱤᱱᱟᱹ ᱛᱟᱭᱚᱢ ᱢᱚᱱᱮ ᱨᱮ ᱯᱟᱥᱮᱡ ᱱᱚᱣᱟ ᱦᱩᱫᱤᱥ ᱨᱟᱠᱟᱵ ᱟᱫᱮᱭᱟ, "ᱚ, ᱚᱱᱮ ᱪᱚ ᱤᱥᱟᱹᱭ ᱦᱚᱲ ᱦᱚᱸᱠᱚ ᱧᱩᱭ ᱜᱮ᱾" ᱟᱨ ᱩᱱ ᱠᱷᱚᱱ ᱫᱚ ᱟᱨᱦᱚᱸ ᱧᱩᱧᱩ ᱮᱦᱚᱵ ᱮᱱᱟ᱾ ᱟᱨ ᱚᱠᱟᱴᱟᱜ ᱚᱱᱮ ᱢᱟᱱᱟᱣᱮᱫ ᱠᱟᱱ ᱛᱟᱦᱮᱸᱫ, ᱤᱧᱟᱹᱜ ᱠᱟᱸᱫᱷᱟ ᱥᱮᱫ ᱞᱮᱠᱟᱛᱮ ᱦᱟᱺᱰᱤ ᱮᱢᱟᱱ ᱠᱚᱫᱚ ᱵᱟᱭ ᱟᱹᱜᱩᱭᱟ, ᱵᱟᱭ ᱯᱟᱨᱚᱢᱮᱫ ᱠᱟᱱ ᱛᱟᱦᱮᱸ ᱠᱟᱱᱟ, ᱛᱚᱵᱮ ᱚᱱᱟ ᱠᱚᱦᱚᱸ ᱱᱤᱛᱚᱜ ᱫᱚ ᱪᱮᱫ ᱜᱮ ᱵᱟᱭ ᱢᱟᱱᱟᱣᱮᱫ ᱠᱟᱱ ᱛᱟᱦᱮᱸ ᱠᱟᱱᱟ᱾ ᱛᱟᱹᱠᱤᱡᱟᱜ ᱦᱮᱡ ᱮᱱᱟ ᱩᱱᱤᱭᱟᱜ ᱡᱤᱵᱚᱱ ᱨᱮ᱾ ᱦᱟᱞᱟᱝᱠᱤ ᱤᱱᱟᱹ ᱛᱟᱭᱚᱢ ᱟᱹᱰᱤ ᱵᱚᱪᱷᱚᱨ ᱛᱟᱭᱚᱢ ᱩᱱᱤ ᱯᱨᱚᱵᱷᱩ ᱟᱭᱟᱜ ᱡᱤᱵᱚᱱᱮ ᱮᱢᱟᱣᱟᱫᱮᱭᱟ᱾ ᱩᱱᱤ ᱟᱭᱟᱜ ᱡᱤᱵᱚᱱ ᱯᱨᱚᱵᱷᱩ ᱴᱷᱮᱱ ᱡᱤᱢᱟᱹ ᱠᱮᱫᱟ, ᱵᱟᱯᱛᱤᱥᱢᱟᱭ ᱦᱟᱛᱟᱣ ᱠᱮᱫᱟ ᱟᱨ ᱛᱮᱦᱮᱧ ᱯᱨᱚᱵᱷᱩ ᱨᱮ ᱩᱱᱤ ᱫᱚᱭ ᱡᱤᱨᱟᱹᱣ ᱮᱱᱟ᱾ ᱛᱚᱵᱮ ᱤᱧ ᱜᱚᱜᱚᱣᱟᱜ ᱡᱤᱵᱚᱱ ᱨᱮ ᱚᱱᱠᱟᱱᱟᱜ ᱛᱟᱹᱠᱤᱡᱟᱜ ᱱᱩᱠᱩ ᱢᱤᱫ ᱵᱟᱨ ᱦᱚᱲ ᱠᱚ ᱟᱹᱜᱩ ᱠᱮᱫᱟ᱾ ᱚᱱᱟ ᱪᱷᱟᱰᱟ ᱠᱟᱛᱮ ᱱᱤᱛ ᱡᱩᱫᱤ ᱵᱚᱱ ᱧᱮᱞ ᱞᱮᱠᱷᱟᱱ, ᱟᱵᱚ ᱤᱥᱟᱹᱭ ᱵᱚᱭᱦᱟ ᱢᱤᱥᱮᱨᱟ ᱠᱚ ᱢᱮᱞᱟ ᱴᱷᱮᱞᱟ ᱠᱚᱨᱮ ᱟᱭᱢᱟ ᱨᱚᱠᱚᱢᱟᱜ ᱞᱚᱴ ᱜᱩᱴᱤ ᱠᱚᱨᱮ ᱧᱩᱨᱦᱟᱹ ᱦᱚᱲ, ᱮᱴᱟᱜ ᱠᱚᱠᱚ ᱧᱩᱨᱦᱟᱹᱭᱮᱫ ᱠᱚᱣᱟ᱾ ᱯᱷᱚᱨ ᱮᱠᱡᱟᱢᱯᱚᱞ, ᱡᱩᱫᱤ ᱢᱟᱱᱞᱤᱭᱟ ᱢᱤᱫᱴᱮᱱ ᱠᱚᱲᱟ ᱟᱨ ᱠᱩᱲᱤᱭᱟᱜ ᱠᱟᱛᱷᱟ, ᱵᱟᱯᱞᱟ ᱨᱮᱭᱟᱜ ᱠᱟᱛᱷᱟ ᱨᱟᱠᱟᱵ ᱟᱠᱟᱱᱟ, ᱵᱟᱭᱵᱮᱞ ᱨᱮ ᱟᱹᱰᱤ ᱥᱟᱯᱷᱟ ᱛᱮ ᱨᱚᱲ ᱟᱠᱟᱫᱟ ᱡᱮ ᱵᱟᱯᱞᱟ ᱵᱟᱦᱨᱮ ᱨᱮ ᱢᱤᱫ ᱦᱚᱲᱢᱚ ᱥᱮ ᱥᱟᱨᱤᱨᱤᱠ ᱥᱚᱢᱵᱚᱱᱫᱷ ᱫᱚ ᱮᱠᱫᱚᱢ ᱵᱟᱝ ᱜᱟᱱᱚᱜᱼᱟ᱾ ᱱᱚᱣᱟ ᱫᱚ ᱤᱥᱚᱨᱟᱜ ᱠᱟᱛᱷᱟ ᱨᱮ ᱟᱹᱰᱤ ᱛᱮ ᱟᱹᱰᱤ ᱥᱟᱯᱷᱟ ᱛᱮᱭ ᱨᱚᱲ ᱟᱠᱟᱫᱟ᱾ ᱢᱤᱫ ᱵᱟᱨ ᱠᱚᱲᱟ ᱫᱚ ᱱᱚᱝᱠᱟ ᱠᱚ ᱪᱤᱠᱟᱹᱭᱟ ᱡᱮ ᱚᱱᱮ ᱪᱮᱞᱟᱝ ᱵᱟᱯᱞᱟᱜ ᱠᱟᱱ ᱜᱮ, ᱟᱫᱚ ᱪᱮᱫ ᱦᱩᱭᱩᱜᱼᱟ? ᱟᱨ ᱱᱚᱝᱠᱟ ᱞᱮᱠᱟᱛᱮ ᱵᱟᱯᱞᱟ ᱞᱟᱦᱟᱨᱮ ᱚᱠᱟ ᱫᱚ ᱞᱚᱴ ᱜᱩᱴᱤ ᱨᱮᱭᱟᱜ ᱠᱟᱹᱭ ᱨᱮ ᱩᱱᱤ ᱠᱩᱲᱤᱭ ᱧᱩᱨᱦᱟᱹ ᱠᱮᱫᱮ ᱜᱮ᱾ ᱥᱮ ᱟᱨᱦᱚᱸ ᱟᱭᱢᱟ ᱱᱚᱝᱠᱟᱱᱟᱜ ᱢᱤᱫ ᱵᱟᱨ ᱮᱠᱡᱟᱢᱯᱚᱞ ᱵᱚᱱ ᱧᱮᱞ ᱫᱟᱲᱮᱭᱟᱜᱼᱟ ᱡᱮ ᱟᱵᱚ ᱤᱥᱟᱹᱭ ᱦᱚᱲ ᱡᱩᱫᱤ ᱮᱲᱮᱢ ᱨᱚᱲ ᱮᱫᱟ ᱟᱨ ᱦᱚᱲ ᱠᱚ ᱵᱟᱰᱟᱭ ᱠᱮᱫᱟ ᱡᱮ ᱮᱲᱮᱢ ᱨᱚᱨᱚᱲ ᱠᱟᱱᱟ, ᱛᱚ ᱱᱚᱣᱟᱛᱮ ᱦᱚᱲ, ᱮᱴᱟᱜ ᱦᱚᱲ, ᱵᱤᱫᱤᱱ ᱦᱚᱲ ᱦᱚᱸ ᱛᱟᱹᱠᱤᱡ ᱠᱚ ᱧᱟᱢ ᱫᱟᱲᱮᱭᱟᱜᱼᱟ, ᱥᱮ ᱟᱵᱚᱨᱮᱱ ᱤᱥᱟᱹᱭ ᱦᱚᱲ ᱦᱚᱸ ᱛᱟᱹᱠᱤᱡ ᱠᱚ ᱧᱟᱢ ᱫᱟᱲᱮᱭᱟᱜᱼᱟ᱾ ᱤᱥᱟᱹᱭ ᱵᱚᱭᱦᱟ ᱢᱤᱥᱨᱟ ᱛᱟᱞᱟᱨᱮ ᱞᱟᱹᱲᱦᱟᱹᱭ ᱡᱷᱚᱜᱽᱲᱟ, ᱟᱨ ᱱᱚᱝᱠᱟᱱᱟᱜ ᱡᱤᱱᱤᱥ ᱟᱞᱮ ᱪᱷᱮᱛᱨᱚ ᱨᱮ ᱟᱭᱢᱟᱧ ᱧᱮᱞ ᱟᱠᱟᱫᱟ᱾ ᱟᱨ ᱚᱱᱟ ᱠᱟᱨᱚᱱ ᱛᱮ ᱪᱮᱫ ᱦᱩᱭ ᱠᱟᱱᱟ ᱡᱮ ᱦᱚᱲ ᱠᱚ ᱱᱚᱣᱟ ᱠᱚ ᱢᱮᱱᱟ, "ᱳᱦ, ᱚᱱᱮ ᱪᱚ ᱤᱥᱟᱹᱭ ᱦᱚᱲ ᱦᱚᱸ ᱤᱱᱠᱟ ᱜᱮ᱾" ᱟᱨ ᱱᱚᱝᱠᱟ ᱞᱮᱠᱟᱛᱮ ᱟᱹᱰᱤ ᱩᱛᱟᱹᱨ ᱦᱚᱲ ᱛᱟᱹᱠᱤᱡ ᱠᱚ ᱧᱟᱢ ᱮᱫᱟ᱾ ᱛᱚᱵᱮ ᱱᱚᱰᱮ ᱯᱟᱹᱦᱤᱞᱟᱜ ᱡᱤᱱᱤᱥ ᱵᱚᱱ ᱧᱮᱞ ᱠᱮᱫᱟ ᱡᱮ ᱟᱢ ᱟᱢᱟᱜ ᱡᱤᱵᱚᱱ ᱛᱮ ᱢᱤᱫᱴᱮᱱ ᱦᱚᱲ ᱠᱟᱹᱭ ᱨᱮᱢ ᱧᱩᱨᱦᱟᱹ ᱫᱟᱲᱮᱭᱟᱭᱟ, ᱛᱟᱹᱠᱤᱡ ᱦᱚᱪᱚ ᱫᱟᱲᱮᱭᱟᱭᱟ᱾ ᱟᱫᱚ ᱚᱱᱟ ᱤᱭᱟᱹᱛᱮ ᱟᱵᱚ ᱟᱵᱚᱣᱟᱜ ᱡᱤᱵᱚᱱ ᱟᱹᱰᱤ ᱛᱮ ᱟᱹᱰᱤ ᱥᱚᱱᱛᱚᱨ ᱛᱮ ᱡᱤᱵᱚᱱ ᱠᱷᱮᱢᱟᱣ ᱡᱟᱹᱨᱩᱲ ᱠᱟᱱ ᱛᱟᱵᱚᱱᱟ, ᱡᱮ ᱪᱮᱠᱟ ᱟᱢᱟᱜ ᱡᱤᱵᱚᱱ ᱛᱮ ᱢᱤᱫᱴᱮᱱ ᱦᱚᱲ ᱛᱟᱹᱠᱤᱡ ᱛᱚ ᱵᱟᱭ ᱧᱟᱢ ᱮᱫᱟ᱾ ᱱᱚᱰᱮ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱪᱮᱦᱟᱣ ᱠᱮᱫ ᱠᱚᱣᱟ, ᱪᱮᱛᱟᱣ ᱠᱮᱫ ᱠᱚᱣᱟ ᱡᱮ ᱟᱯᱮᱭᱟᱜ ᱡᱤᱵᱚᱱ ᱛᱮ ᱡᱮᱢᱚᱱ ᱮᱴᱟᱜ ᱦᱚᱲ ᱫᱚ ᱛᱟᱹᱠᱤᱡ ᱟᱞᱚ ᱠᱚ ᱧᱟᱢ, ᱠᱟᱹᱭ ᱨᱮ ᱡᱮᱢᱚᱱ ᱟᱞᱚ ᱠᱚ ᱧᱩᱨᱩᱜ᱾ ᱫᱚᱥᱟᱨᱟᱜ ᱡᱤᱱᱤᱥ, ᱠᱟᱹᱭ ᱨᱮ ᱧᱩᱨᱦᱟᱹ ᱫᱚ ᱵᱟᱝ, ᱵᱟᱧᱪᱟᱣ ᱠᱚ ᱞᱟᱹᱜᱤᱫ ᱮᱢ ᱦᱚᱦᱚ ᱦᱚᱪᱚ ᱟᱠᱟᱱᱟ᱾ ᱠᱟᱹᱭ ᱨᱮ ᱧᱩᱨᱦᱟᱹ ᱠᱚ ᱞᱟᱹᱜᱤᱫ ᱫᱚ ᱵᱟᱝ, ᱵᱟᱧᱪᱟᱣ ᱠᱚ ᱞᱟᱹᱜᱤᱫ ᱮᱢ ᱦᱚᱦᱚ ᱦᱚᱪᱚ ᱟᱠᱟᱱᱟ᱾ ᱡᱩᱫᱤ ᱞᱟᱦᱟ ᱥᱮᱫ ᱵᱚᱱ ᱧᱮᱞ ᱞᱮᱠᱷᱟᱱ, ᱱᱚᱰᱮ ᱢᱮᱱ ᱮᱫᱟ, ᱢᱮᱱ ᱥᱚᱱᱛᱚᱨᱚᱜ ᱯᱮ᱾ ᱛᱮᱥᱟᱨ ᱠᱟᱹᱞᱤ ᱨᱮ ᱢᱮᱱ ᱮᱫᱟ, ᱢᱮᱱ ᱥᱚᱱᱛᱚᱨᱚᱜ ᱯᱮ, ᱟᱢ ᱨᱮᱱ ᱵᱚᱭᱦᱟ ᱟᱢ ᱵᱤᱨᱩᱫᱽ ᱨᱮ ᱠᱟᱹᱭ ᱞᱮᱨᱮ ᱪᱮᱦᱟᱣᱮᱢ᱾ ᱟᱢ ᱨᱮᱱ ᱵᱚᱭᱦᱟ ᱡᱩᱫᱤ ᱟᱢ ᱵᱤᱨᱩᱫᱽ ᱛᱮ ᱠᱟᱹᱭ ᱠᱮᱫ, ᱛᱚᱵᱮ ᱱᱚᱰᱮ ᱢᱮᱱ ᱮᱫᱟ ᱪᱮᱦᱟᱣᱮᱢ᱾ ᱟᱨ ᱠᱟᱹᱭ ᱠᱷᱚᱱ ᱢᱚᱱᱮ ᱟᱹᱪᱩᱨ ᱞᱮᱛᱟᱭ ᱠᱷᱟᱱ, ᱩᱱᱤ ᱫᱚ ᱤᱠᱟᱹ ᱠᱟᱭ ᱢᱮ᱾ ᱩᱱᱤ ᱫᱚ ᱤᱠᱟᱹ ᱠᱟᱭ ᱢᱮ᱾ ᱫᱤᱱ ᱨᱮ ᱮᱭᱟᱭ ᱫᱷᱟᱣ ᱟᱢ ᱵᱤᱨᱩᱫᱽ ᱨᱮ ᱠᱟᱹᱭ ᱞᱮᱠᱷᱟᱱ, ᱟᱨ ᱮᱭᱟᱭ ᱫᱷᱟᱣ ᱜᱮ ᱦᱮᱡ ᱠᱟᱛᱮ ᱢᱮᱱ, "ᱠᱟᱥᱛᱟᱣᱚᱜ ᱠᱟᱹᱱᱟᱹᱧ", ᱮᱸᱰᱮᱠᱷᱟᱱ ᱩᱱᱤ ᱫᱚ ᱤᱠᱟᱹ ᱠᱟᱭ ᱢᱮ᱾ ᱛᱚᱵᱮ ᱱᱚᱣᱟ ᱤᱭᱟᱹ ᱛᱮᱜᱮ ᱯᱟᱥᱮᱡ ᱯᱨᱚᱵᱷᱩ ᱡᱤᱥᱩ ᱢᱟᱹᱥᱤ ᱫᱚ ᱦᱚᱲ ᱠᱚ ᱠᱟᱹᱭ ᱨᱮ ᱧᱩᱨᱦᱟᱹ ᱦᱚᱪᱚ ᱠᱚᱫᱚ ᱢᱤᱫᱴᱮᱱ ᱟᱹᱰᱤ ᱛᱮᱫ ᱟᱹᱰᱤ ᱵᱟᱹᱲᱤᱡ ᱠᱟᱛᱷᱟᱭ ᱢᱮᱛᱟᱜ ᱠᱟᱱᱟ᱾ ᱮᱱᱛᱮ ᱟᱢ ᱫᱚ ᱟᱢ ᱨᱮᱱ ᱵᱚᱭᱦᱟ ᱠᱟᱹᱭ ᱠᱷᱚᱱ ᱵᱟᱧᱪᱟᱣᱮ ᱞᱟᱹᱜᱤᱫ ᱮᱢ ᱦᱚᱦᱚ ᱦᱚᱪᱚ ᱟᱠᱟᱱᱟ᱾ ᱟᱢ ᱨᱮᱱ ᱵᱚᱭᱦᱟ ᱠᱟᱹᱭ ᱨᱮ ᱧᱩᱨᱦᱟᱹᱭ ᱞᱟᱹᱜᱤᱫ ᱫᱚ ᱵᱟᱝ, ᱟᱢ ᱨᱮᱱ ᱵᱚᱭᱦᱟ ᱠᱟᱹᱭ ᱠᱷᱚᱱ ᱵᱟᱧᱪᱟᱣᱮ ᱞᱟᱹᱜᱤᱫ ᱮᱢ ᱦᱚᱦᱚ ᱦᱚᱪᱚ ᱟᱠᱟᱱᱟ᱾ ᱱᱚᱰᱮ ᱢᱮᱱᱫᱟ, ᱟᱢ ᱨᱮᱱ ᱵᱚᱭᱦᱟ ᱡᱩᱫᱤ ᱮᱭᱟᱭ ᱫᱷᱟᱣ ᱮ ᱠᱟᱹᱭ ᱠᱮᱫ, ᱛᱚᱵᱮ ᱮᱭᱟᱭ ᱫᱷᱟᱣ ᱩᱱᱤ ᱤᱠᱟᱹ ᱠᱟᱭ ᱢᱮ᱾ ᱟᱨ ᱚᱱᱟ ᱦᱚᱸ ᱢᱤᱫ ᱫᱤᱱ ᱨᱮ, ᱢᱤᱫ ᱫᱤᱱ ᱨᱮ ᱮᱭᱟᱭ ᱫᱷᱟᱣ᱾ ᱢᱚᱛᱞᱚᱵ, ᱢᱤᱫ ᱢᱟᱹᱦᱱᱟᱹ ᱨᱮ 210 ᱫᱷᱟᱣ᱾ ᱢᱤᱫ ᱵᱚᱪᱷᱚᱨ ᱨᱮ ᱛᱤᱱᱟᱹᱜ ᱫᱚᱢ ᱤᱠᱟᱹ ᱠᱟᱭ ᱦᱩᱭᱩᱜ ᱛᱟᱢᱟ, ᱚᱱᱟ ᱫᱚ ᱟᱢ ᱛᱮᱜᱮ ᱞᱮᱠᱷᱟ ᱡᱚᱝ ᱢᱮ᱾ ᱟᱨ ᱡᱮᱦᱮᱛᱩ ᱟᱢ ᱫᱚ ᱟᱢ ᱨᱮᱱ ᱵᱚᱭᱦᱟ ᱠᱟᱹᱭ ᱠᱷᱚᱱ ᱵᱟᱧᱪᱟᱣᱮ ᱞᱟᱹᱜᱤᱫ, ᱠᱟᱹᱭ ᱠᱷᱚᱱ ᱪᱮᱦᱟᱣᱮᱢ, ᱠᱟᱹᱭ ᱠᱷᱚᱱ ᱵᱟᱧᱪᱟᱣᱮᱢ, ᱚᱱᱟ ᱞᱟᱹᱜᱤᱫ ᱮᱢ ᱦᱚᱦᱚ ᱦᱚᱪᱚ ᱟᱠᱟᱱᱟ᱾ ᱟᱨ ᱡᱩᱫᱤ ᱟᱢ ᱜᱮ ᱩᱱᱤ ᱠᱟᱹᱭ ᱨᱮᱢ ᱧᱩᱨᱦᱟᱹ ᱦᱚᱪᱚᱭᱮ, ᱛᱚᱵᱮ ᱱᱚᱣᱟ ᱫᱚ ᱟᱹᱰᱤ ᱛᱮᱫ ᱟᱹᱰᱤ ᱵᱟᱹᱲᱤᱡ ᱠᱟᱛᱷᱟ ᱦᱩᱭᱩᱜᱼᱟ᱾ ᱪᱮᱫ ᱞᱮᱠᱟ? ᱡᱩᱫᱤ ᱢᱤᱫᱴᱮᱱ ᱯᱩᱞᱤᱥ ᱫᱚ ᱟᱵᱚ ᱨᱩᱠᱷᱤᱭᱟᱹ ᱵᱚᱱ ᱞᱟᱹᱜᱤᱫ ᱮ ᱫᱚᱦᱚ ᱦᱚᱪᱚ ᱟᱠᱟᱱᱟ, ᱢᱮᱱᱠᱷᱟᱱ ᱡᱩᱫᱤ ᱩᱱᱤ ᱯᱩᱞᱤᱥ ᱜᱮ, ᱡᱩᱫᱤ ᱚᱠᱚᱭ ᱟᱵᱚ ᱨᱩᱠᱷᱤᱭᱟᱹ ᱦᱚᱪᱚ ᱵᱚᱱ ᱞᱟᱹᱜᱤᱫ ᱮ ᱫᱚᱦᱚ ᱦᱚᱪᱚ ᱟᱠᱟᱱ, ᱩᱱᱤ ᱜᱮ ᱡᱩᱫᱤ ᱟᱵᱚᱭ ᱞᱩᱴᱩᱡ ᱵᱚᱱ, ᱛᱚᱵᱮ ᱱᱚᱣᱟ ᱫᱚ ᱢᱤᱫᱴᱮᱱ ᱟᱹᱰᱤ ᱛᱮᱫ ᱟᱹᱰᱤ ᱵᱟᱹᱲᱤᱡ ᱠᱟᱛᱷᱟ ᱦᱩᱭᱩᱜᱼᱟ᱾ ᱟᱭᱢᱟ ᱫᱚ ᱱᱚᱝᱠᱟᱱᱟᱜ ᱧᱮᱞ ᱟᱠᱟᱱᱟ, ᱡᱮ ᱟᱵᱚ ᱤᱥᱟᱹᱭ ᱦᱚᱲ ᱛᱟᱞᱟ ᱨᱮᱦᱚᱸ ᱟᱭᱢᱟ ᱨᱚᱠᱚᱢᱟᱜ ᱞᱟᱹᱲᱦᱟᱹᱭ, ᱡᱷᱚᱜᱽᱲᱟ, ᱛᱚᱨᱯᱷᱟ ᱛᱩᱨᱯᱷᱤ, ᱱᱚᱣᱟ ᱠᱚ ᱡᱤᱱᱤᱥ ᱧᱮᱞᱚᱜ ᱠᱟᱱᱟ᱾ ᱟᱨ ᱟᱹᱰᱤ ᱟᱭᱢᱟ ᱥᱚᱢᱚᱭ ᱫᱚ ᱱᱚᱝᱠᱟ ᱦᱩᱭᱩᱜᱼᱟ, ᱛᱤᱨᱮ ᱵᱟᱨ ᱦᱚᱲ ᱠᱤᱱ ᱡᱷᱚᱜᱽᱲᱟᱭᱮᱱᱟ, ᱛᱚᱵᱮ ᱟᱫᱚ ᱩᱱᱠᱤᱱ ᱫᱚ ᱟᱹᱠᱤᱱ ᱛᱟᱞᱟ ᱨᱮᱫᱚ ᱟᱨ ᱪᱮᱫ ᱜᱮ ᱥᱚᱢᱵᱚᱱᱫᱷ ᱵᱟᱝ᱾ ᱟᱫᱚ ᱩᱱᱠᱤᱱ ᱫᱚ ᱧᱮᱞ ᱦᱚᱸ ᱵᱟᱹᱠᱤᱱ ᱧᱮᱞ, ᱠᱚᱭᱚᱜ ᱦᱚᱸ ᱵᱟᱹᱠᱤᱱ ᱠᱚᱭᱚᱜ ᱧᱟᱯᱟᱢᱟ, ᱩᱱᱠᱤᱱ ᱫᱚ ᱜᱟᱞᱢᱟᱨᱟᱣ, ᱨᱚᱲ ᱦᱚᱸ ᱵᱟᱹᱠᱤᱱ ᱨᱚᱲ ᱡᱚᱝᱟᱜᱼᱟ᱾ ᱟᱨ ᱱᱚᱝᱠᱟ ᱞᱮᱠᱟᱛᱮ ᱟᱹᱰᱤ ᱩᱛᱟᱹᱨ ᱟᱵᱚᱨᱮᱱ ᱤᱥᱟᱹᱭ ᱵᱚᱭᱦᱟ ᱢᱤᱥᱮᱨᱟ ᱱᱤᱛᱚᱜ ᱟᱠᱚ ᱛᱟᱞᱟᱨᱮ ᱪᱮᱫ ᱜᱮ ᱥᱚᱢᱵᱚᱱᱫᱷ ᱵᱟᱹᱱᱩᱜᱼᱟ᱾ ᱢᱮᱱᱠᱷᱟᱱ ᱱᱚᱰᱮ ᱟᱹᱰᱤ ᱛᱮᱫ ᱟᱹᱰᱤ ᱥᱟᱯᱷᱟ ᱛᱮ ᱱᱚᱣᱟ ᱵᱟᱭᱵᱮᱞ ᱮ ᱢᱮᱛᱟᱵᱚᱱ ᱠᱟᱱᱟ ᱡᱮ ᱟᱢ ᱫᱚ ᱟᱢᱨᱮᱱ ᱵᱚᱭᱦᱟ ᱤᱠᱟᱹ ᱠᱟᱭ ᱢᱮ᱾ ᱟᱢᱨᱮᱱ ᱵᱚᱭᱦᱟ ᱡᱩᱫᱤ ᱵᱟᱹᱲᱤᱡ ᱰᱟᱦᱟᱨ ᱨᱮ ᱪᱟᱞᱟᱜ ᱠᱟᱱ, ᱚᱸᱰᱮ ᱠᱷᱚᱱ ᱟᱢ ᱩᱱᱤ ᱩᱰᱩᱠ ᱟᱹᱜᱩᱭᱮᱢ᱾ ᱟᱞᱚᱢ ᱮᱫᱽᱨᱮ ᱥᱟᱺᱜᱤᱧᱚᱜᱼᱟ᱾ ᱟᱹᱰᱤ ᱟᱭᱢᱟ ᱥᱚᱢᱚᱭ ᱟᱵᱚ ᱫᱚᱵᱚᱱ ᱮᱫᱽᱨᱮ ᱥᱟᱺᱜᱤᱧᱚᱜᱼᱟ᱾ ᱟᱨ ᱢᱤᱫ ᱵᱟᱨ ᱦᱚᱲ ᱫᱚ ᱯᱟᱥᱮᱡ ᱱᱚᱣᱟ ᱢᱮᱱᱟ, "ᱛᱤᱱᱟᱹᱜ ᱤᱧ ᱤᱠᱟᱹᱭᱮᱭᱟ, ᱱᱩᱭ ᱫᱚ ᱡᱟᱣᱜᱮᱭ ᱜᱟᱹᱞᱛᱤᱭᱟ, ᱛᱤᱱᱟᱹᱜ ᱫᱚᱢᱤᱧ ᱤᱠᱟᱹᱭᱮᱭᱟ?" ᱱᱚᱣᱟ ᱡᱤᱱᱤᱥ ᱤᱵᱷᱮᱱ ᱡᱩᱨᱤ ᱯᱟᱹᱨᱤ ᱛᱟᱞᱟᱨᱮ ᱛᱮᱦᱮᱧ ᱧᱮᱞᱚᱜ ᱠᱟᱱᱟ᱾ ᱡᱩᱨᱤ ᱯᱟᱹᱨᱤ ᱛᱟᱞᱟᱨᱮ ᱟᱭᱢᱟ ᱨᱚᱠᱚᱢᱟᱜ ᱞᱟᱹᱲᱦᱟᱹᱭ, ᱡᱷᱚᱜᱽᱲᱟ, ᱵᱷᱤᱱᱟᱹ ᱵᱷᱤᱱᱤ᱾ ᱡᱚᱵᱠᱤ ᱤᱥᱥᱚᱨᱟᱜ ᱠᱟᱛᱷᱟ ᱵᱟᱭᱵᱮᱞ ᱫᱚ ᱱᱚᱣᱟᱭ ᱢᱮᱱᱮᱫ ᱠᱟᱱᱟ ᱡᱮ ᱟᱵᱚ ᱡᱩᱨᱤ ᱯᱟᱹᱨᱤ ᱫᱚ ᱢᱤᱫ ᱢᱚᱱ ᱡᱮᱢᱚᱱ ᱵᱚᱱ ᱛᱟᱦᱮᱱ, ᱢᱤᱫ ᱦᱚᱲᱢᱚ ᱠᱤᱱ ᱛᱟᱦᱮᱱᱟ ᱩᱱᱠᱤᱱ ᱫᱚ, ᱢᱤᱫ ᱢᱚᱱ ᱠᱤᱱ ᱛᱟᱦᱮᱱᱟ ᱩᱱᱠᱤᱱ ᱫᱚ, ᱩᱱᱠᱤᱱ ᱛᱟᱞᱟᱨᱮ ᱵᱷᱤᱱᱟᱹ ᱵᱷᱤᱱᱤ ᱫᱚ ᱵᱟᱝ᱾ ᱪᱮᱠᱟ ᱞᱟᱹᱲᱦᱟᱹᱭ ᱡᱷᱚᱜᱽᱲᱟ ᱵᱟᱝ ᱦᱩᱭᱩᱜᱼᱟ? ᱦᱩᱭᱩᱜ ᱜᱮᱭᱟ᱾ ᱚᱱᱟ ᱤᱭᱟᱹ ᱛᱮᱜᱮ ᱱᱚᱰᱮᱭ ᱢᱮᱱᱫᱟ, "ᱤᱠᱟᱹᱜ ᱯᱮ᱾" ᱮᱱᱛᱮ ᱤᱠᱟᱹ ᱫᱚ ᱟᱹᱰᱤ ᱛᱮᱫ ᱟᱹᱰᱤ ᱡᱟᱹᱨᱩᱲ ᱡᱤᱱᱤᱥ ᱠᱟᱱᱟ᱾ ᱟᱨ ᱛᱤᱱᱟᱹᱜ ᱫᱚᱢᱮᱢ ᱤᱠᱟᱹᱭᱮᱭᱟ? ᱱᱚᱰᱮ ᱢᱮᱱᱫᱟ, ᱢᱤᱫ ᱫᱤᱱ ᱨᱮ ᱮᱭᱟᱭ ᱫᱚᱢ᱾ ᱟᱨ ᱚᱱᱮᱧ ᱢᱮᱱ ᱠᱮᱫ ᱞᱮᱠᱟ, ᱡᱩᱫᱤ ᱢᱤᱫ ᱫᱤᱱ ᱨᱮ ᱮᱭᱟᱭ ᱫᱚᱢ ᱡᱩᱫᱤ ᱤᱠᱟᱹᱭ ᱨᱮᱱᱟᱝ ᱮᱢ ᱢᱮᱱᱮᱫ, ᱚᱱᱟ ᱨᱮᱱᱟᱝ ᱢᱟᱱᱮ ᱠᱤ ᱢᱤᱫ ᱢᱟᱹᱦᱱᱟᱹ ᱨᱮ 210 ᱫᱚᱢ ᱩᱱᱤ ᱤᱠᱟᱹᱭᱮ ᱦᱩᱭᱩᱜ ᱛᱟᱢᱟ᱾ ᱟᱫᱚ ᱪᱮᱠᱟᱢ ᱞᱮᱠᱷᱟ ᱠᱟᱛᱮᱢ ᱤᱠᱟᱹᱭᱮᱭᱟ ᱢᱤᱫᱴᱮᱱ ᱦᱚᱲ? ᱦᱟᱯᱳᱭᱤᱧ ᱞᱮᱠᱷᱟ ᱞᱮᱜᱮ, ᱛᱤᱱᱟᱹᱜ ᱫᱚᱢᱤᱧ ᱤᱠᱟᱹᱣ ᱠᱟᱫᱮᱭᱟ᱾ ᱵᱟᱝ, ᱚᱱᱠᱟᱱ ᱠᱟᱛᱷᱟ ᱫᱚ ᱵᱟᱝ, ᱞᱮᱠᱷᱟ ᱠᱟᱛᱮ ᱫᱚ ᱵᱟᱢ ᱤᱠᱟᱹᱭᱮᱭᱟ᱾ ᱢᱮᱱᱠᱷᱟᱱ ᱱᱚᱰᱮ ᱵᱟᱭᱵᱮᱞ ᱫᱚ ᱱᱚᱣᱟᱭ ᱢᱮᱛᱟ ᱵᱚᱱ ᱠᱟᱱᱟ, ᱡᱮᱢᱚᱱ ᱟᱢ ᱫᱚ ᱟᱢᱨᱮᱱ ᱵᱚᱭᱦᱟᱢ ᱤᱠᱟᱹᱭᱮ᱾ ᱛᱚᱵᱮ ᱯᱟᱹᱦᱤᱞᱟᱜ ᱡᱤᱱᱤᱥ ᱱᱚᱰᱮ ᱵᱚᱱ ᱧᱮᱞ ᱠᱮᱫᱟ ᱡᱮ ᱟᱢ ᱫᱚ ᱟᱢᱨᱮᱱ ᱵᱚᱭᱦᱟ ᱥᱮ ᱢᱤᱫᱴᱮᱱ ᱦᱚᱲ ᱠᱟᱹᱭ ᱨᱮᱢ ᱧᱩᱨᱦᱟᱹ ᱫᱟᱲᱮᱭᱟᱭᱟ᱾ ᱫᱚᱥᱟᱨᱟᱜ ᱡᱤᱱᱤᱥ ᱱᱚᱰᱮ ᱯᱨᱚᱵᱷᱩᱭ ᱪᱮᱫ ᱟᱵᱚᱱ ᱠᱟᱱᱟ, ᱠᱟᱹᱭ ᱨᱮ ᱧᱩᱨᱦᱟᱹᱭ ᱞᱟᱹᱜᱤᱫ ᱫᱚ ᱵᱟᱝ, ᱟᱢ ᱫᱚ ᱠᱟᱹᱭ ᱠᱷᱚᱱ ᱵᱟᱧᱪᱟᱣᱮ ᱞᱟᱹᱜᱤᱫ ᱮᱢ ᱦᱚᱦᱚ ᱦᱚᱪᱚ ᱟᱠᱟᱱᱟ᱾ ᱟᱫᱮᱞᱟ ᱵᱚᱱ ᱛᱮᱥᱟᱨᱟᱜ ᱡᱤᱱᱤᱥ ᱵᱚᱱ ᱧᱮᱞᱟ ᱱᱚᱰᱮ᱾ ᱛᱮᱥᱟᱨᱟᱜ ᱡᱤᱱᱤᱥ ᱱᱚᱰᱮ ᱢᱮᱱᱫᱟ, ᱠᱟᱹᱭᱮᱢ ᱤᱠᱟᱹᱭᱮᱫ ᱛᱮ ᱟᱞᱚᱢ ᱵᱟᱹᱰᱟᱹᱭᱚᱜᱼᱟ᱾ ᱠᱟᱹᱭᱮᱢ ᱤᱠᱟᱹᱭᱮᱫ ᱛᱮ ᱟᱞᱚᱢ ᱵᱟᱹᱰᱟᱹᱭᱚᱜᱼᱟ᱾ ᱡᱮ ᱠᱟᱹᱭᱤᱧ ᱤᱠᱟᱹ ᱠᱮᱫᱟ, ᱳ, ᱤᱧ ᱫᱚ ᱟᱹᱰᱤ ᱢᱟᱨᱟᱝ ᱦᱚᱲᱤᱧ ᱦᱩᱭᱮᱱᱟ᱾ ᱵᱟᱝ, ᱚᱱᱠᱟ ᱫᱚ ᱵᱟᱝ᱾ ᱱᱚᱰᱮ, ᱚᱱᱟ ᱛᱮᱜᱮ ᱱᱚᱰᱮ ᱯᱨᱚᱵᱷᱩ ᱡᱤᱥᱩ ᱢᱟᱹᱥᱤ ᱡᱩᱫᱤ ᱞᱟᱦᱟ ᱥᱮᱫ ᱵᱚᱱ ᱧᱮᱞ ᱞᱮᱠᱷᱟᱱ, ᱱᱚᱰᱮᱭ ᱢᱮᱱᱫᱟ, ᱩᱱᱠᱩ 12 ᱟᱯᱚᱥᱴᱚᱞ ᱠᱚᱫᱚ ᱯᱨᱚᱵᱷᱩ ᱴᱷᱮᱱ ᱠᱚ ᱢᱮᱛᱟ ᱫᱮᱭᱟ ᱡᱮ, "ᱟᱞᱮᱭᱟᱜ ᱵᱤᱥᱣᱟᱹᱥ ᱵᱟᱲᱮ ᱵᱟᱹᱲᱛᱤ ᱠᱟᱛᱟᱞᱮ᱾" ᱦᱩᱭ ᱫᱟᱲᱮᱭᱟᱜᱼᱟ ᱯᱟᱥᱮ ᱩᱱᱠᱩ ᱠᱚ ᱢᱮᱱᱫᱟ, "ᱟᱨᱮ ᱵᱟᱯ ᱨᱮ, ᱩᱱᱟᱹᱜ ᱫᱚᱢ ᱫᱚ ᱪᱤᱠᱟ ᱛᱮᱞᱮ ᱤᱠᱟᱹ ᱫᱟᱲᱮᱭᱟᱭᱟ?" ᱚᱱᱟᱛᱮ ᱩᱱᱠᱩ ᱫᱚᱠᱚ ᱢᱮᱱ ᱠᱮᱫᱟ, "ᱦᱮ ᱯᱨᱚᱵᱷᱩ, ᱟᱞᱮᱭᱟᱜ ᱵᱤᱥᱣᱟᱹᱥ ᱵᱟᱹᱲᱛᱤ ᱛᱟᱞᱮ ᱢᱮ᱾" ᱚᱱᱟ ᱨᱮᱱᱟᱜ ᱨᱚᱲ ᱨᱩᱣᱟᱹᱲ ᱨᱮ 6 ᱠᱟᱹᱞᱤ ᱨᱮ ᱯᱨᱚᱵᱷᱩᱭ ᱢᱮᱛᱟᱫ ᱠᱚᱣᱟ ᱡᱮ, ᱢᱤᱫᱴᱮᱱ ᱛᱩᱲᱤ ᱡᱟᱝ ᱤᱱᱟᱹᱜ ᱦᱚᱸ ᱡᱩᱫᱤ ᱟᱯᱮᱭᱟᱜ ᱯᱟᱹᱛᱭᱟᱹᱣ ᱢᱮᱱᱟᱜ ᱥᱮ ᱯᱟᱹᱛᱭᱟᱹᱣ ᱛᱟᱦᱮᱱ ᱛᱟᱯᱮ, ᱛᱚᱵᱮ ᱱᱚᱣᱟ ᱞᱚᱣᱟ ᱫᱟᱨᱮ ᱯᱮ ᱢᱮᱛᱟᱜᱼᱟ, ᱨᱮᱦᱮᱫ ᱥᱩᱫᱷᱟᱹ ᱛᱩᱫᱩᱜ ᱢᱟ ᱟᱨ ᱱᱚᱰᱮ ᱠᱷᱚᱱ ᱡᱟᱞᱟᱯᱩᱨᱤ ᱨᱮ ᱠᱷᱟᱫᱽᱞᱮᱜ ᱢᱮ, ᱚᱱᱟ ᱫᱚ ᱚᱱᱠᱟ ᱜᱮ ᱦᱩᱭᱩᱜᱼᱟ᱾ ᱦᱩᱭ ᱟᱯᱮ ᱫᱟ ᱵᱤᱥᱣᱟᱹᱥ ᱨᱮᱱᱟᱜ ᱱᱚᱰᱮ ᱡᱟᱹᱨᱩᱲ ᱫᱚ ᱵᱟᱝ ᱠᱟᱱᱟ, ᱵᱤᱪᱠᱚᱢ ᱠᱟᱹᱢᱤ ᱠᱟᱹᱢᱤ ᱨᱮᱭᱟᱜ ᱡᱟᱹᱨᱩᱲ ᱠᱟᱱᱟ᱾ ᱚᱱᱟ ᱠᱷᱚᱱ ᱞᱟᱦᱟᱨᱮ ᱱᱚᱰᱮ ᱢᱤᱫᱴᱮᱱ ᱩᱫᱟᱦᱚᱨᱚᱱ ᱮ ᱮᱢ ᱟᱠᱟᱫᱟ᱾ ᱱᱚᱰᱮ ᱢᱮᱱᱫᱟ, ᱟᱯᱮ ᱢᱩᱫᱽᱨᱮ ᱡᱩᱫᱤ ᱢᱤᱫᱴᱮᱱ ᱦᱚᱲ ᱨᱮᱱ ᱢᱤᱫᱴᱮᱱ ᱜᱩᱛᱤ ᱢᱮᱱᱟᱭᱟ, ᱥᱤᱭᱳᱜ ᱤᱡ ᱜᱩᱞᱟᱢ ᱢᱮᱱᱟᱭᱟ, ᱟᱨ ᱩᱱᱤ ᱛᱤᱨᱮ ᱠᱷᱮᱛ ᱠᱷᱚᱱ ᱮ ᱨᱩᱣᱟᱹᱲ ᱦᱮᱡ ᱮᱱᱟ, ᱢᱟᱴᱷ ᱠᱷᱚᱱ ᱮ ᱨᱩᱣᱟᱹᱲ ᱦᱮᱡ ᱮᱱᱟ, ᱛᱚᱵᱮ ᱪᱮᱫ ᱠᱤᱥᱟᱹᱬ ᱫᱚ ᱩᱱᱤ ᱢᱮᱛᱟᱭᱟ, "ᱢᱟ ᱩᱥᱟᱹᱨᱟ ᱛᱮ ᱫᱩᱲᱩᱵ ᱢᱮ ᱟᱨ ᱡᱚᱢ ᱢᱮ"? ᱵᱟᱝ, ᱚᱱᱟ ᱫᱚ ᱵᱟᱭ ᱢᱮᱛᱟᱭᱟ᱾ ᱢᱮᱱᱫᱟ, ᱚᱱᱠᱟ ᱫᱚ ᱵᱟᱝ, ᱵᱤᱪᱠᱚᱢᱮ ᱢᱮᱛᱟᱭᱟ, "ᱡᱚᱢᱟᱜ ᱤᱧ ᱛᱮᱭᱟᱨᱟᱹᱧ ᱢᱮ᱾" ᱮᱱᱛᱮ ᱱᱩᱭ ᱜᱩᱛᱤ ᱫᱚ ᱟᱡ ᱨᱮᱱ ᱢᱟᱹᱞᱤᱠ ᱥᱮᱣᱟᱣᱟᱭ ᱞᱟᱹᱜᱤᱫ ᱮ ᱦᱚᱦᱚ ᱦᱚᱪᱚ ᱟᱠᱟᱱᱟ᱾ ᱚᱱᱟᱛᱮ ᱢᱮᱱᱫᱟ, ᱩᱱᱤ ᱫᱚ ᱪᱮᱫ ᱮ ᱪᱤᱠᱟᱹᱭᱟ? ᱚᱱᱠᱟ ᱫᱚ ᱵᱟᱭ ᱚᱱᱠᱟᱭᱟ᱾ ᱦᱮᱡ ᱠᱟᱛᱮ ᱟᱡ ᱜᱮ ᱡᱚᱡᱚᱢᱮ ᱫᱷᱩᱨᱟᱹᱜ, ᱚᱱᱟ ᱫᱚ ᱵᱟᱝ᱾ ᱪᱮᱫ ᱮ ᱪᱤᱠᱟᱹᱭᱟ? ᱯᱟᱹᱦᱤᱞ ᱫᱚᱭ ᱢᱮᱛᱟᱭᱟ, "ᱡᱚᱢᱟᱜ ᱛᱮᱭᱟᱨᱟᱹᱧ ᱢᱮ, ᱟᱨ ᱟᱹᱣᱨᱤ ᱤᱧᱤᱧ ᱡᱚᱢ ᱧᱩᱭ ᱫᱷᱟᱹᱵᱤᱡ ᱟᱢ ᱫᱚ ᱰᱟᱱᱰᱟ ᱯᱟᱴᱷᱮ ᱠᱟᱛᱮ ᱥᱟᱵ ᱥᱩᱨᱟᱹᱧ ᱢᱮ, ᱟᱨ ᱤᱱᱟᱹ ᱛᱟᱭᱚᱢ ᱟᱢ ᱦᱚᱸ ᱡᱚᱢ ᱢᱮ᱾" ᱟᱫᱚ ᱩᱱᱤ ᱜᱩᱛᱤ ᱫᱚᱭ ᱚᱱᱠᱟᱭᱟ, ᱟᱨ ᱩᱱᱤ ᱚᱱᱠᱟᱭ ᱛᱮ ᱩᱱᱤ ᱨᱮᱱ ᱚᱠᱚᱭ ᱠᱤᱥᱟᱹᱬ ᱠᱟᱱᱮ, ᱩᱱᱤ ᱫᱚ ᱩᱱᱤ ᱥᱟᱨᱦᱟᱣᱮᱭᱟ᱾ ᱟᱨ ᱱᱚᱣᱟ ᱩᱫᱟᱦᱚᱨᱚᱱ ᱡᱮ ᱯᱨᱚᱵᱷᱩ ᱡᱤᱥᱩ ᱢᱟᱹᱥᱤ ᱫᱚ ᱪᱮᱫ ᱮ ᱮᱢᱟᱫ ᱠᱚᱣᱟ, ᱤᱱᱟᱹ ᱛᱟᱭᱚᱢ 10 ᱠᱟᱹᱨᱤ ᱨᱮ ᱚᱱᱟ ᱨᱮᱱᱟᱜ ᱢᱤᱫᱴᱮᱱ ᱱᱤᱪᱳᱲ ᱩᱱᱠᱩᱭ ᱞᱟᱹᱭ ᱟᱠᱚ ᱠᱟᱱᱟ ᱡᱮ ᱢᱤᱫᱴᱮᱱ ᱜᱩᱛᱤ ᱦᱚᱲ ᱫᱚ ᱟᱡ ᱫᱚ ᱵᱟᱭ ᱡᱚᱢ ᱞᱟᱦᱟᱭᱟ, ᱯᱟᱹᱦᱤᱞ ᱢᱟᱹᱞᱤᱠ ᱮ ᱡᱚᱢ ᱦᱚᱪᱚᱭᱮᱭᱟ, ᱯᱟᱹᱦᱤᱞ ᱚᱱᱟᱭ ᱠᱟᱹᱢᱤ ᱞᱟᱦᱟᱭᱟ, ᱚᱠᱟ ᱠᱟᱹᱢᱤ ᱞᱟᱹᱜᱤᱫ ᱩᱱᱤ ᱠᱚ ᱫᱚᱦᱚ ᱟᱠᱟᱫᱮ ᱚᱱᱟ, ᱟᱨ ᱤᱱᱟᱹ ᱛᱟᱭᱚᱢ ᱟᱡ ᱫᱚᱭ ᱡᱚᱢᱟ᱾ ᱢᱮᱱᱫᱟ ᱚᱱᱠᱟ ᱜᱮ, 10 ᱠᱟᱹᱞᱤ ᱨᱮ ᱢᱮᱱᱫᱟ ᱚᱱᱠᱟ ᱜᱮ ᱤᱥᱚᱨᱟᱜ ᱦᱩᱠᱩᱢ ᱞᱮᱠᱟ ᱥᱟᱱᱟᱢᱟᱜ ᱠᱟᱹᱢᱤ ᱛᱟᱭᱚᱢ ᱟᱯᱮ ᱫᱚ ᱢᱮᱱ ᱯᱮ, ᱡᱚᱛᱚ ᱯᱮ ᱠᱟᱹᱢᱤ ᱯᱩᱨᱟᱹᱣ ᱠᱮᱫᱟ᱾ ᱠᱟᱹᱢᱤ ᱯᱩᱨᱟᱹᱣ ᱠᱟᱛᱮ ᱪᱮᱫ ᱢᱮᱱ ᱯᱮ? ᱚᱠᱟᱹᱡᱤᱭᱟᱹ ᱜᱩᱛᱤ ᱠᱟᱱᱟᱞᱮ᱾ ᱚᱠᱟᱹᱡᱤᱭᱟᱹ ᱜᱩᱛᱤ ᱠᱟᱱᱟᱞᱮ᱾ ᱚᱠᱟᱴᱟᱜ ᱠᱟᱹᱢᱤ ᱞᱮᱠ ᱛᱟᱦᱮᱸ ᱠᱟᱱ ᱛᱟᱞᱮ, ᱮᱠᱮᱱ ᱤᱱᱟᱹ ᱜᱮᱞᱮ ᱠᱟᱹᱢᱤ ᱟᱠᱟᱫᱟ᱾ ᱢᱮᱱ ᱨᱮᱱᱟᱝ ᱢᱟᱱᱮ ᱫᱚ ᱱᱚᱣᱟ ᱠᱟᱱᱟ ᱡᱮ ᱟᱢ ᱫᱚ ᱢᱤᱫᱴᱮᱱ ᱟᱢᱨᱮᱱ ᱵᱚᱭᱦᱟᱢ ᱤᱠᱟᱹ ᱠᱮᱫᱮ, ᱚᱱᱟ ᱠᱟᱨᱚᱱ ᱛᱮ ᱢᱤᱫᱴᱮᱱ ᱟᱹᱰᱤ ᱢᱟᱨᱟᱝ ᱦᱚᱲᱮᱢ ᱦᱩᱭᱱᱟ, ᱟᱹᱰᱤ ᱢᱟᱨᱟᱝ ᱠᱟᱹᱢᱤᱢ ᱠᱟᱹᱢᱤ ᱠᱮᱫᱟ, ᱚᱱᱟ ᱫᱚ ᱵᱟᱝ᱾ ᱱᱚᱰᱮ ᱢᱮᱱᱫᱟ, ᱚᱱᱟ ᱠᱟᱹᱢᱤ ᱢᱟ ᱟᱢᱟᱜ ᱞᱮᱠ ᱠᱟᱱ ᱜᱮ᱾ It is your duty. ᱚᱱᱟ ᱫᱚ ᱟᱢᱟᱜ ᱠᱟᱹᱢᱤ ᱞᱮᱠ ᱠᱟᱱᱟ᱾ ᱟᱨ ᱚᱱᱟᱢ ᱠᱟᱹᱢᱤ ᱠᱮᱫ ᱛᱮ ᱡᱮ ᱟᱢ ᱟᱹᱰᱤ ᱢᱟᱨᱟᱝ ᱡᱤᱱᱤᱥᱮᱢ ᱪᱤᱠᱟ ᱠᱮᱫ, ᱚᱱᱟ ᱫᱚ ᱵᱟᱝ᱾ ᱮᱱᱛᱮ ᱚᱱᱟ ᱠᱟᱹᱢᱤ ᱢᱟ ᱟᱢᱟᱜ ᱞᱮᱠ ᱠᱟᱱ᱾ ᱚᱱᱟᱛᱮ ᱯᱟᱥᱮᱡ ᱯᱨᱚᱵᱷᱩ ᱡᱤᱥᱩ ᱢᱟᱹᱥᱤ ᱟᱭᱟᱜ ᱠᱚᱭ ᱡᱚᱝ ᱨᱮ ᱚᱱᱟ ᱛᱮᱜᱮ ᱯᱟᱥᱮᱡ ᱱᱚᱣᱟ ᱟᱵᱚᱭ ᱪᱮᱫ ᱟᱠᱟᱫ ᱵᱚᱱᱟ᱾ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 6 ᱦᱟᱹᱴᱤᱧ ᱨᱮᱱᱟᱜ 12 ᱠᱟᱹᱞᱤ ᱟᱨ 14 ᱟᱨ 15 ᱠᱟᱹᱞᱤ ᱨᱮ ᱱᱚᱝᱠᱟᱭ ᱢᱮᱱᱮᱫ ᱠᱟᱱᱟ, "ᱟᱨ ᱟᱞᱮᱭᱟᱜ ᱠᱟᱹᱭ ᱠᱚ ᱤᱠᱟᱹ ᱠᱟᱛᱟᱞᱮᱢ, ᱪᱮᱫ ᱞᱮᱠᱟ ᱟᱞᱮ ᱦᱚᱸ ᱟᱞᱮ ᱨᱮᱭᱟᱜ ᱠᱟᱹᱭ ᱠᱚᱞᱮ ᱤᱠᱟᱹ ᱠᱟᱛᱟ ᱠᱚ ᱠᱟᱱᱟ᱾" ᱟᱞᱮᱭᱟᱜ ᱠᱟᱹᱭ ᱠᱚ ᱤᱠᱟᱹ ᱠᱟᱛᱟᱞᱮᱢ, ᱪᱮᱫ ᱞᱮᱠᱟ ᱟᱞᱮ ᱦᱚᱸ ᱟᱞᱮ ᱨᱮᱭᱟᱜ ᱠᱟᱹᱭ ᱠᱚᱞᱮ ᱤᱠᱟᱹ ᱠᱟᱛᱟ ᱠᱚᱣᱟ᱾ ᱟᱨ 14 ᱠᱟᱹᱞᱤ ᱨᱮ ᱟᱨ 15 ᱠᱟᱹᱞᱤ ᱨᱮ ᱢᱮᱱᱮᱫ ᱠᱟᱱᱟ, 14 ᱠᱟᱹᱞᱤ ᱟᱨ 15 ᱠᱟᱹᱞᱤ ᱨᱮ ᱢᱮᱱᱮᱫ ᱠᱟᱱᱟ, "ᱟᱯᱮ ᱫᱚ ᱮᱴᱟᱜ ᱦᱚᱲᱟᱜ ᱫᱳᱥ ᱯᱮ ᱤᱠᱟᱹ ᱞᱮᱛᱟ ᱠᱚ ᱠᱷᱟᱱ, ᱮᱸᱰᱮᱠᱷᱟᱱ ᱟᱯᱮ ᱨᱮᱱ ᱥᱮᱨᱢᱟ ᱨᱮᱱ ᱵᱟᱵᱟ ᱦᱚᱸ ᱟᱯᱮᱭᱟᱜ ᱮ ᱤᱠᱟᱹ ᱠᱟᱛᱟ ᱯᱮᱭᱟ᱾ ᱢᱮᱱᱠᱷᱟᱱ ᱮᱴᱟᱜ ᱠᱚ ᱵᱟᱯᱮ ᱤᱠᱟᱹ ᱞᱮᱠᱚ ᱠᱷᱟᱱ, ᱟᱯᱮ ᱨᱮᱱ ᱵᱟᱵᱟ ᱦᱚᱸ ᱟᱯᱮᱭᱟᱜ ᱜᱷᱟᱹᱴ ᱠᱚᱫᱚ ᱵᱟᱭ ᱤᱠᱟᱹᱭ ᱛᱟᱯᱮᱭᱟ᱾" ᱛᱚᱵᱮ ᱛᱮᱦᱮᱧᱟᱜ ᱱᱚᱣᱟ ᱚᱠᱟ ᱥᱚᱥᱛᱚᱨ ᱨᱮᱭᱟᱜ ᱠᱟᱛᱷᱟ ᱵᱚᱱ ᱪᱮᱫ ᱠᱮᱫ, ᱱᱚᱣᱟ ᱟᱵᱚᱣᱟᱜ ᱡᱤᱵᱚᱱ ᱨᱮ ᱪᱮᱫ ᱵᱚᱱ ᱞᱟᱹᱜᱩ ᱫᱟᱲᱮᱭᱟᱜᱼᱟ ᱥᱮ ᱪᱮᱫ ᱵᱚᱱ ᱪᱮᱠᱟ ᱫᱟᱲᱮᱭᱟᱜᱼᱟ? ᱡᱚᱛᱚ ᱠᱷᱚᱱ ᱯᱟᱹᱦᱤᱞ ᱡᱤᱱᱤᱥ, ᱡᱟᱦᱟᱸᱭ ᱦᱚᱲᱮᱢ ᱛᱟᱹᱠᱤᱡ ᱟᱠᱟᱫᱮ ᱠᱷᱟᱱ, ᱩᱱᱤ ᱪᱟᱞᱟᱣ ᱠᱟᱛᱮ ᱩᱱᱤ ᱴᱷᱮᱱ ᱤᱠᱟᱹ ᱠᱷᱚᱡᱽ ᱢᱮ᱾ ᱡᱩᱫᱤ ᱛᱤᱦᱤᱧ ᱱᱚᱣᱟ ᱠᱷᱚᱡ ᱞᱟᱦᱟᱨᱮ ᱡᱟᱦᱟᱸᱭ ᱦᱚᱲ ᱡᱩᱫᱤ ᱟᱢᱮᱢ ᱛᱟᱹᱠᱤᱡ ᱟᱠᱟᱫᱮ, ᱢᱚᱱ ᱫᱩᱠ ᱦᱚᱪᱚ ᱟᱠᱟᱫᱮ, ᱠᱟᱹᱭ ᱨᱮᱢ ᱧᱩᱨᱦᱟᱹᱣ ᱟᱠᱟᱫᱮ, ᱪᱟᱞᱟᱣ ᱠᱟᱛᱮ ᱩᱱᱤ ᱴᱷᱮᱱ ᱤᱠᱟᱹ ᱠᱷᱚᱡᱽ ᱢᱮ᱾ ᱫᱚᱥᱟᱨᱟᱜ, ᱡᱟᱦᱟᱸᱭ ᱦᱚᱲ ᱡᱩᱫᱤ ᱟᱢᱮ ᱛᱟᱹᱠᱤᱡ ᱟᱠᱟᱫ ᱢᱮ, ᱟᱢᱮ ᱢᱚᱱ ᱫᱩᱠ ᱦᱚᱪᱚ ᱟᱠᱟᱫ ᱢᱮ, ᱟᱢ ᱡᱩᱫᱤ ᱠᱟᱹᱭ ᱨᱮ ᱧᱩᱨᱦᱟᱹᱣ ᱟᱠᱟᱫ ᱢᱮ, ᱪᱟᱞᱟᱣᱮᱱ ᱫᱤᱱ ᱠᱚᱨᱮ, ᱩᱱᱤ ᱤᱠᱟᱹ ᱠᱟᱭ ᱢᱮ᱾ ᱟᱨ ᱛᱮᱥᱟᱨᱟᱜ ᱡᱤᱱᱤᱥ, ᱢᱤᱫᱴᱮᱡ ᱥᱚᱱᱚᱛ ᱥᱚᱢᱟᱡᱽ ᱵᱮᱱᱟᱣ ᱨᱟᱠᱟᱵ ᱨᱮ ᱟᱢᱟᱜ ᱡᱳᱜᱽᱫᱟᱱ ᱮᱢ ᱢᱮ᱾ ᱥᱚᱱᱚᱛ ᱥᱚᱢᱟᱡᱽ ᱵᱮᱱᱟᱣ ᱨᱟᱠᱟᱵ ᱨᱮ ᱟᱢᱟᱜ ᱡᱳᱜᱽᱫᱟᱱ ᱮᱢ ᱢᱮ᱾ ᱦᱳᱯ ᱯᱷᱚᱨ ᱥᱟᱱᱛᱟᱞ ᱟᱜ ᱠᱩᱠᱢᱩ ᱫᱚ ᱱᱚᱣᱟ ᱠᱟᱱᱟ ᱡᱮ ᱟᱵᱚ ᱥᱟᱱᱛᱟᱞ ᱥᱚᱢᱟᱡᱽ ᱡᱮᱢᱚᱱ ᱢᱤᱫᱴᱮᱡ ᱥᱚᱱᱚᱛ ᱥᱚᱢᱟᱡᱽ ᱦᱩᱭᱩᱜ᱾ ᱚᱱᱟ ᱛᱮᱜᱮ ᱟᱵᱚ ᱵᱚᱱ ᱢᱮᱱᱟ ᱡᱮ ᱦᱳᱯ ᱯᱷᱚᱨ ᱥᱟᱱᱛᱟᱞ ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱟᱹᱜᱩᱭ ᱨᱮᱱᱟᱜ ᱮ ᱠᱩᱨᱩᱢᱩᱴᱩᱭᱮᱫᱟ᱾ ᱥᱟᱹᱫᱷᱤᱱ ᱥᱚᱢᱟᱡᱽ, ᱠᱟᱹᱭ ᱠᱷᱚᱱ ᱥᱟᱹᱫᱷᱤᱱ, ᱥᱚᱭᱛᱟᱱᱟᱜ ᱛᱚᱱᱚᱞ ᱠᱷᱚᱱ ᱥᱟᱹᱫᱷᱤᱱ, ᱢᱤᱫᱴᱮᱡ ᱥᱚᱱᱚᱛ ᱥᱚᱢᱟᱡᱽ, ᱢᱤᱫᱴᱮᱡ ᱱᱚᱝᱠᱟᱱ ᱥᱚᱢᱟᱡᱽ ᱚᱠᱟ ᱨᱮᱫᱚ ᱥᱚᱱᱚᱛ ᱡᱤᱵᱚᱱ ᱠᱚᱵᱚᱱ ᱠᱷᱮᱢᱟᱣ᱾ ᱚᱱᱟ ᱞᱟᱹᱜᱤᱫ ᱦᱳᱯ ᱯᱷᱚᱨ ᱥᱟᱱᱛᱟᱞ ᱥᱮᱡ ᱠᱷᱚᱱ ᱫᱚ ᱢᱤᱫᱴᱮᱡ ᱠᱩᱨᱩᱢᱩᱴᱩ ᱢᱮᱱᱟᱜᱼᱟ᱾ ᱟᱨ ᱟᱵᱚ ᱛᱮᱦᱮᱧ ᱡᱩᱫᱤ ᱵᱚᱱ ᱧᱮᱞ ᱞᱮᱠᱷᱟᱱ, ᱥᱟᱱᱛᱟᱞ ᱥᱚᱢᱟᱡᱽ ᱨᱮ ᱟᱭᱢᱟ ᱨᱚᱠᱚᱢᱟᱜ ᱵᱟᱹᱲᱤᱡᱟᱜ ᱧᱮᱞᱚᱜ ᱠᱟᱱᱟ᱾ ᱛᱮᱦᱮᱧ ᱡᱟᱹᱨᱩᱲ ᱢᱮᱱᱟᱜᱼᱟ ᱡᱮ ᱤᱥᱚᱨᱟᱜ ᱚᱠᱟ ᱥᱟᱱᱟ ᱠᱟᱱ, ᱮᱠᱮᱱ ᱥᱟᱱᱛᱟᱞ ᱥᱚᱢᱟᱡᱽ ᱫᱚ ᱵᱟᱝ, ᱡᱚᱛᱚ ᱥᱚᱢᱟᱡᱽ ᱞᱟᱹᱜᱤᱫ ᱜᱮ ᱤᱥᱚᱨᱟᱜ ᱥᱟᱱᱟ ᱫᱚ ᱱᱚᱣᱟ ᱠᱟᱱᱟ ᱡᱮ ᱢᱤᱫᱴᱮᱱ ᱥᱚᱱᱚᱛ ᱥᱚᱢᱟᱡᱽ ᱵᱚᱱ ᱵᱮᱱᱟᱣ᱾ ᱵᱟᱹᱲᱤᱡᱟᱜ ᱠᱷᱚᱱ ᱥᱟᱺᱜᱤᱧ ᱠᱟᱛᱮ ᱢᱤᱫᱴᱮᱱ ᱵᱷᱟᱹᱜᱤᱭᱟᱜ ᱡᱤᱱᱤᱥ ᱵᱚᱱ ᱪᱮᱠᱟ᱾ ᱟᱨ ᱮᱠᱮᱱ ᱥᱟᱱᱛᱟᱞ ᱥᱚᱢᱟᱡᱽ, ᱚᱱᱮᱧ ᱢᱮᱱ ᱠᱮᱫ, ᱮᱠᱮᱱ ᱥᱟᱱᱛᱟᱞ ᱥᱚᱢᱟᱡᱽ ᱞᱟᱹᱜᱤᱫ ᱫᱚ ᱵᱟᱝ, ᱱᱚᱣᱟ ᱫᱚ ᱡᱚᱛᱚ ᱥᱚᱢᱟᱡᱽ ᱞᱟᱹᱜᱤᱫ, ᱡᱚᱛᱚ ᱫᱤᱥᱚᱢ ᱞᱟᱹᱜᱤᱫ ᱤᱥᱚᱨᱟᱜ ᱥᱟᱱᱟ ᱫᱚ ᱱᱚᱣᱟ ᱠᱟᱱᱟ, ᱡᱮᱢᱚᱱ ᱟᱵᱚ ᱫᱚ ᱢᱤᱫᱴᱮᱱ ᱢᱚᱡᱽ ᱥᱚᱢᱟᱡᱽ ᱵᱚᱱ ᱵᱮᱱᱟᱣ ᱨᱟᱠᱟᱵ ᱫᱟᱲᱮᱭᱟᱜ᱾ ᱟᱫᱚᱧ ᱟᱥᱚᱜ ᱠᱟᱱᱟ ᱤᱥᱚᱨ ᱵᱟᱵᱟ ᱛᱮᱦᱮᱧᱟᱜ ᱱᱚᱣᱟ ᱠᱟᱛᱷᱟ ᱛᱮ ᱟᱵᱚ ᱡᱚᱛᱚ ᱠᱚ ᱥᱮᱫ ᱮ ᱜᱟᱞᱢᱟᱨᱟᱣ ᱟᱠᱟᱫᱟ᱾ ᱟᱨ ᱫᱮᱞᱟ ᱵᱚᱱ ᱠᱚᱭ ᱡᱚᱝᱟ ᱡᱮᱢᱚᱱ ᱤᱥᱚᱨ ᱵᱟᱵᱟ ᱟᱵᱚᱭ ᱜᱚᱲᱚ ᱟᱨᱮ ᱵᱷᱚᱨ ᱟᱵᱚ᱾ ᱥᱮᱨᱢᱟ ᱵᱟᱵᱟ, ᱟᱨ ᱢᱤᱫ ᱫᱚᱢ ᱞᱮ ᱥᱟᱨᱦᱟᱣᱮᱫ ᱢᱮ ᱠᱟᱱᱟ ᱛᱮᱦᱮᱧᱟᱜ ᱱᱚᱣᱟ ᱟᱢᱟᱜ ᱥᱚᱥᱛᱚᱨ ᱨᱮᱭᱟᱜ ᱠᱟᱛᱷᱟ ᱞᱟᱹᱜᱤᱫ ᱛᱮ᱾ ᱮ ᱵᱟᱵᱟ, ᱛᱮᱦᱮᱧ ᱚᱠᱟᱢ ᱪᱮᱫ ᱟᱠᱟᱣᱟᱫ ᱞᱮ, ᱚᱱᱟ ᱞᱟᱹᱜᱤᱫ, ᱚᱱᱟ ᱞᱮᱠᱟᱛᱮ ᱪᱟᱞᱟᱜ ᱞᱟᱹᱜᱤᱫ ᱟᱢ ᱜᱮ ᱟᱢᱨᱮᱱ ᱥᱚᱱᱚᱛ ᱡᱤᱣᱤ ᱦᱚᱛᱮ ᱛᱮᱢ ᱟᱹᱭᱩᱨ ᱞᱮᱭᱟᱢ, ᱜᱚᱲᱚ ᱟᱨᱮᱢ ᱵᱷᱚᱨ ᱟᱞᱮᱭᱟ᱾ ᱥᱟᱨᱦᱟᱣ ᱟᱨ ᱢᱟᱱ ᱟᱢ ᱜᱮ ᱮᱢᱟᱢ ᱥᱟᱞᱟᱜ ᱦᱩᱰᱤᱧ ᱱᱮᱦᱚᱨ ᱠᱚᱭ ᱡᱚᱝ ᱡᱤᱥᱩ ᱢᱟᱹᱥᱤ ᱧᱩᱛᱩᱢ ᱛᱮ ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ᱾ ᱟᱢᱮᱱ᱾ ᱡᱚᱛᱚ ᱠᱚ ᱡᱚᱦᱟᱨ᱾ ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱚ ᱧᱮᱞ ᱧᱟᱢ᱾ ᱵᱟᱪᱚ ᱧᱮᱧᱮᱞ ᱦᱚᱨᱮ ᱵᱚᱱ ᱠᱟᱱ, ᱴᱷᱟᱹᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟ ᱧᱩᱛᱩᱢ ᱛᱮ, ᱥᱚᱱᱚᱛᱮ ᱵᱚᱱ ᱠᱟᱱ ᱵᱷᱳᱨ ᱠᱚ ᱛᱟᱭ ᱛᱮ᱾ ᱡᱩᱫᱟᱹᱥ ᱜᱮ ᱧᱟᱯᱟᱢ ᱚᱱᱟ ᱢᱚᱡᱽ ᱫᱤᱥᱚᱢ ᱨᱮ᱾